ᱤᱥᱥᱚᱨᱮ ᱥᱟᱨᱦᱟᱣ ᱠᱚᱜ ᱢᱟ, ᱮᱱᱛᱮ ᱩᱱᱤᱭᱟᱜ ᱫᱟᱭᱟ ᱟᱨ ᱫᱩᱞᱟᱹᱲ ᱫᱚ ᱟᱵᱚᱣᱟᱜ ᱡᱤᱭᱚᱱ ᱛᱩᱞᱩᱡ ᱡᱟᱣᱜᱮ ᱛᱟᱦᱮᱱ ᱠᱟᱱᱟ᱾ ᱟᱨ ᱥᱟᱹᱨᱤᱜᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱮᱦᱮᱧ ᱫᱷᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱟᱹᱰᱤ ᱢᱩᱥᱠᱤᱞ ᱟᱨ ᱟᱹᱰᱤ ᱛᱟᱠᱞᱤᱯ ᱠᱚᱥᱴᱚ ᱠᱷᱚᱱ ᱡᱩᱫᱤ ᱟᱢ ᱡᱟᱦᱟᱸᱭᱮ ᱚᱣᱟᱨ ᱞᱟᱢ ᱠᱷᱟᱡ, ᱥᱟᱹᱨᱤᱜᱮ ᱟᱵᱚᱣᱟᱜ ᱜᱷᱟᱨᱚᱸᱡᱽ ᱨᱮ, ᱟᱵᱚᱣᱟᱜ ᱯᱚᱨᱤᱵᱟᱨ ᱨᱮ, ᱜᱤᱫᱽᱨᱟᱹ ᱠᱚᱨᱮ, ᱜᱷᱟᱨᱚᱸᱡᱽ ᱨᱮ, ᱡᱩᱨᱤᱯᱟᱹᱨᱤ ᱨᱮ ᱟᱹᱰᱤ ᱨᱟᱹᱥᱠᱟᱹ ᱦᱤᱡᱩᱜ ᱠᱟᱱ ᱛᱟᱵᱚᱱᱟ ᱟᱨ ᱟᱹᱰᱤ ᱨᱟᱹᱥᱠᱟᱹ ᱵᱚᱱ ᱟᱹᱭᱠᱟᱹᱣ ᱮᱫᱟ᱾ ᱟᱵᱚᱣᱟᱜ ᱫᱩᱠ ᱠᱷᱚᱡ, ᱟᱵᱚᱣᱟᱜ ᱢᱩᱥᱠᱤᱞ ᱠᱷᱚᱡ ᱡᱟᱦᱟᱸᱭ ᱚᱣᱟᱨᱮᱫ ᱵᱚᱱ ᱠᱷᱟᱡ, ᱟᱵᱚᱣᱟᱜ ᱜᱷᱟᱨᱚᱸᱡᱽ ᱨᱮᱫᱚ ᱥᱩᱞᱩᱠ ᱦᱮᱡ ᱨᱩᱣᱟᱹᱲᱚᱜ ᱠᱟᱱᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱡ ᱠᱷᱟᱹᱱᱫᱽᱨᱤᱧ ᱫᱩᱞᱟᱹᱲ ᱛᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱵᱚᱭᱦᱟ ᱢᱤᱥᱨᱟ ᱠᱚᱧ ᱟᱛᱟᱝ ᱫᱟᱨᱟᱢᱮᱫ ᱯᱮ ᱠᱟᱱᱟ᱾ ᱟᱯᱮ ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮ ᱟᱵᱚ ᱵᱚᱱ ᱧᱮᱞᱟ ᱥᱮ ᱵᱚᱱ ᱵᱟᱰᱟᱭᱟ, ᱱᱚᱜᱼᱚᱭ ᱛᱷᱟᱢᱵᱱᱮᱞ ᱚᱠᱟᱢ ᱧᱮᱞ ᱠᱮᱫ, ᱟᱢᱟᱜ ᱱᱚᱣᱟ ᱫᱩᱠ ᱠᱷᱚᱡ ᱚᱠᱚᱭ ᱚᱣᱟᱨ ᱢᱮᱭᱟ? ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱱᱚᱣᱟ ᱫᱩᱠ ᱠᱷᱚᱡ ᱚᱠᱚᱭ ᱚᱣᱟᱨ ᱢᱮᱭᱟ? ᱱᱚᱣᱟ ᱵᱟᱵᱚᱛ ᱨᱮ ᱛᱮᱦᱮᱧ ᱟᱵᱚᱱ ᱯᱩᱥᱴᱟᱹᱣ ᱛᱮᱵᱚᱱ ᱵᱟᱰᱟᱭᱟ᱾ ᱟᱫᱚ ᱚᱱᱟ ᱤᱭᱟᱹᱛᱮ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱷᱟᱥᱟᱣ ᱯᱟᱨᱚᱢᱟ, ᱟᱨ ᱵᱟᱝᱠᱷᱟᱱ ᱵᱟᱢ ᱵᱟᱰᱟᱭ ᱫᱟᱲᱮᱭᱟᱜᱼᱟ᱾ ᱟᱨ ᱤᱥᱥᱚᱨᱟᱜ ᱠᱟᱛᱷᱟ ᱨᱮ ᱡᱟᱢᱟᱲᱚᱜ ᱨᱮᱭᱟᱜ ᱛᱮᱦᱮᱧ ᱫᱤᱞ ᱟᱨ ᱫᱟᱲᱮᱢ ᱧᱟᱢᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱠᱷᱚᱡ, ᱱᱚᱣᱟ ᱴᱤᱢ ᱠᱷᱚᱡ ᱟᱯᱮ ᱢᱤᱢᱤᱫ ᱥᱟᱵᱥᱠᱨᱟᱭᱵᱟᱨ ᱵᱚᱭᱦᱟ ᱢᱤᱥᱨᱟ ᱠᱚ ᱞᱟᱹᱜᱤᱫ ᱡᱟᱣ ᱜᱮᱞᱮ ᱠᱚᱭ ᱡᱚᱝ ᱫᱟ, ᱡᱮᱢᱚᱱ ᱟᱢ ᱟᱨ ᱟᱢᱟᱜ ᱜᱷᱟᱨᱚᱸᱡᱽ ᱨᱮᱱ ᱡᱚᱛᱚ ᱦᱚᱲ ᱥᱩᱞᱩᱠ ᱛᱮᱯᱮ ᱛᱟᱦᱮᱱ᱾ ᱟᱨ ᱱᱚᱣᱟ ᱪᱮᱱᱮᱞ ᱱᱤᱛ ᱦᱚᱸ ᱵᱟᱢ ᱥᱟᱵᱥᱠᱨᱟᱭᱤᱵ ᱠᱟᱜ ᱠᱷᱟᱡ ᱢᱟ ᱥᱟᱵᱥᱠᱨᱟᱭᱤᱵ ᱢᱮ, ᱡᱮᱢᱚᱱ ᱫᱤᱱᱟᱹᱢ ᱫᱤᱱ ᱤᱥᱥᱚᱨᱟᱜ ᱠᱟᱛᱷᱟ ᱠᱚᱢ ᱧᱟᱢ ᱟᱨ ᱫᱷᱚᱨᱚᱢ ᱨᱮᱭᱟᱜ ᱦᱚᱨ ᱨᱮ ᱛᱟᱭᱱᱚᱢ ᱟᱠᱟᱱ ᱫᱚ ᱵᱟᱝ, ᱵᱤᱪᱠᱚᱢᱮᱢ ᱞᱟᱦᱟ ᱤᱫᱤ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱢᱤᱫ ᱵᱚᱭᱦᱟ ᱢᱤᱥᱨᱟᱣᱟᱜ ᱡᱤᱭᱚᱱ ᱵᱚᱱ ᱧᱮᱞ ᱞᱮᱠᱷᱟᱡ, ᱪᱟᱦᱮ ᱩᱱᱤ ᱫᱚᱭ ᱡᱟᱦᱟᱱ ᱫᱤᱥᱚᱢ ᱨᱮᱱ ᱠᱟᱱ ᱜᱮ, ᱪᱟᱦᱮ ᱩᱱᱤ ᱫᱚᱭ ᱡᱟᱦᱟᱱ ᱨᱟᱡᱽ ᱨᱮᱱ ᱠᱟᱱ ᱜᱮ, ᱪᱟᱦᱮ ᱡᱟᱦᱟᱸ ᱞᱮᱠᱟᱱ ᱚᱲᱟᱜ ᱨᱮᱱ ᱠᱟᱱ ᱜᱮᱭᱟᱭ, ᱪᱟᱦᱮ ᱠᱤᱥᱟᱹᱬ ᱚᱲᱟᱜ ᱨᱮᱱ ᱠᱟᱱᱮ, ᱪᱟᱦᱮ ᱨᱮᱸᱜᱮᱡ ᱚᱲᱟᱜ ᱨᱮᱱ ᱠᱟᱱᱮ, ᱯᱨᱚᱛᱮᱠ ᱵᱚᱭᱦᱟ ᱢᱤᱥᱨᱟ, ᱯᱨᱚᱛᱮᱠ ᱦᱚᱲ ᱛᱮᱦᱮᱧ ᱪᱮᱫ ᱪᱚ ᱪᱮᱫ ᱵᱟ ᱫᱩᱠ ᱨᱮ ᱩᱱᱤ ᱯᱟᱲᱟᱣ ᱟᱠᱟᱱ ᱜᱮᱭᱟ ᱟᱨ ᱢᱩᱥᱠᱤᱞ ᱛᱮ ᱮᱥᱮᱫ ᱠᱚᱜ ᱠᱟᱱᱟ᱾ ᱟᱨ ᱟᱭᱢᱟ ᱨᱚᱠᱚᱢᱟᱜ ᱴᱮᱱᱥᱚᱱ ᱠᱚ ᱢᱤᱢᱤᱫ ᱵᱚᱭᱦᱟ ᱢᱤᱥᱨᱟ ᱠᱚᱣᱟᱜ ᱡᱤᱭᱚᱱ ᱨᱮ ᱛᱟᱦᱮᱱ ᱠᱟᱱᱟ᱾ ᱛᱮᱦᱮᱧ ᱡᱩᱫᱤ ᱥᱟᱨᱵᱷᱮ ᱦᱩᱭ ᱞᱮᱱ ᱠᱷᱟᱡ, ᱛᱮᱦᱮᱧ ᱡᱩᱫᱤ ᱜᱚᱴᱟ ᱫᱷᱟᱹᱨᱛᱤ ᱫᱟᱬᱟ ᱫᱟᱬᱟ ᱛᱮ ᱧᱮᱞ ᱦᱩᱭ ᱞᱮᱱ ᱠᱷᱟᱡ, ᱢᱤᱢᱤᱫ ᱵᱚᱭᱦᱟ ᱢᱤᱥᱨᱟ, ᱢᱤᱢᱤᱫ ᱦᱚᱲ ᱟᱹᱰᱤ ᱟᱭᱢᱟ ᱨᱚᱠᱚᱢᱟᱜ ᱢᱩᱥᱠᱤᱞ ᱠᱚᱛᱮ ᱠᱚ ᱮᱥᱮᱫ ᱠᱟᱱᱟ᱾ ᱡᱟᱦᱟᱸᱭ ᱫᱚ ᱨᱩᱣᱟᱹ ᱦᱟᱹᱥᱩ ᱨᱮᱭᱟᱜ ᱢᱩᱥᱠᱤᱞ ᱛᱮ, ᱡᱟᱦᱟᱸᱭ ᱫᱚ ᱨᱮᱸᱜᱮᱡ ᱛᱮᱛᱟᱝ ᱨᱮᱭᱟᱜ ᱢᱩᱥᱠᱤᱞ ᱛᱮ, ᱡᱟᱦᱟᱸᱭ ᱫᱚ ᱨᱤᱱ ᱠᱚᱨᱡᱟ ᱨᱮᱭᱟᱜ ᱢᱩᱥᱠᱤᱞ ᱛᱮ, ᱡᱟᱦᱟᱸᱭ ᱫᱚ ᱞᱟᱹᱲᱦᱟᱹᱭ ᱛᱟᱯᱟᱢ ᱨᱮᱭᱟᱜ ᱢᱩᱥᱠᱤᱞ ᱛᱮ, ᱡᱟᱦᱟᱸᱭ ᱫᱚ ᱠᱤᱪᱨᱤᱡ ᱠᱷᱟᱹᱰᱩᱣᱟᱹᱜ ᱨᱮᱭᱟᱜ ᱴᱚᱱᱴᱟ ᱨᱮᱭᱟᱜ ᱢᱩᱥᱠᱤᱞ ᱛᱮ, ᱡᱟᱦᱟᱸᱭ ᱫᱚ ᱪᱮᱫ ᱪᱚ ᱪᱮᱫ ᱪᱤᱱᱛᱟᱹ ᱟᱨ ᱵᱷᱟᱵᱽᱱᱟ, ᱡᱟᱦᱟᱸᱭ ᱫᱚ ᱵᱚᱛᱚᱨ, ᱡᱟᱦᱟᱸᱭ ᱫᱚ ᱟᱭᱢᱟ ᱨᱚᱠᱚᱢᱟᱜ ᱵᱚᱸᱜᱟ ᱵᱩᱨᱩ ᱨᱮᱭᱟᱜ ᱵᱚᱛᱚᱨ ᱛᱮ ᱡᱤᱭᱚᱱ ᱫᱚ ᱛᱟᱞᱜᱟ ᱛᱩᱣᱟᱹᱜ ᱠᱟᱱᱟ᱾ ᱟᱫᱚ ᱛᱤᱦᱤᱧ ᱱᱚᱣᱟ ᱟᱢᱟᱜ ᱫᱩᱠ ᱠᱷᱚᱡ, ᱱᱚᱜᱼᱚᱭ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱮᱢ ᱠᱷᱮᱢᱟᱣᱮᱫ ᱠᱟᱱ ᱱᱚᱣᱟ ᱫᱩᱠ ᱠᱷᱚᱡ ᱚᱠᱚᱭ ᱚᱣᱟᱨ ᱢᱮᱭᱟ? ᱥᱟᱹᱨᱤᱜᱮ ᱵᱟᱧᱪᱟᱜ ᱫᱚ ᱢᱤᱢᱤᱫ ᱵᱚᱭᱦᱟ ᱢᱤᱥᱨᱟ ᱥᱟᱱᱟᱭᱮᱫ ᱵᱚᱱ ᱠᱟᱱᱟ᱾ ᱥᱟᱹᱨᱤᱜᱮ ᱛᱤᱦᱤᱧ ᱠᱩᱧ ᱨᱮ ᱡᱩᱫᱤ ᱟᱢᱮᱢ ᱧᱩᱨᱩ ᱞᱮᱱᱠᱷᱟᱡ, ᱟᱹᱰᱤ ᱢᱟᱨᱟᱝ ᱟᱥᱮᱢ ᱫᱚᱦᱚᱭᱮᱫᱟ, ᱪᱮᱛᱟᱱ ᱥᱮᱫ ᱜᱮᱢ ᱠᱚᱭᱚᱜ ᱮᱫᱟ, ᱡᱟᱦᱟᱸᱭ ᱱᱚᱣᱟ ᱠᱩᱧ ᱠᱷᱚᱡ, ᱡᱟᱦᱟᱸᱭ ᱱᱚᱣᱟ ᱜᱷᱟᱹᱰᱞᱩᱜ ᱠᱷᱚᱡ ᱤᱧᱮ ᱨᱟᱠᱟᱵ ᱞᱤᱧ ᱠᱷᱟᱡ, ᱤᱧ ᱫᱚ ᱵᱟᱧᱪᱟᱣ ᱤᱧ ᱧᱟᱢᱟ᱾ ᱟᱫᱚ ᱟᱹᱰᱤ ᱢᱟᱨᱟᱝ ᱟᱥ ᱵᱚᱱ ᱫᱚᱦᱚᱭᱮᱫᱟ, ᱚᱠᱚᱭ ᱤᱧᱮ ᱚᱣᱟᱨ ᱤᱧᱟ ᱱᱚᱣᱟ ᱫᱩᱠ ᱠᱷᱚᱡ, ᱚᱠᱚᱭ ᱤᱧ ᱱᱚᱣᱟ ᱠᱩᱧ ᱠᱷᱚᱡ ᱮ ᱨᱟᱠᱟᱵ ᱤᱧᱟ, ᱟᱨ ᱚᱠᱚᱭ ᱚᱱᱟ ᱠᱩᱧ ᱠᱷᱚᱡ ᱟᱵᱚᱭ ᱥᱮ ᱟᱢᱮ ᱨᱟᱠᱟᱵ ᱮᱫ ᱢᱮ, ᱥᱟᱹᱨᱤᱜᱮ ᱢᱤᱫᱴᱮᱱ ᱱᱟᱣᱟ ᱡᱤᱭᱚᱱ ᱥᱮ ᱟᱹᱰᱤ ᱢᱟᱨᱟᱝ ᱟᱥ ᱟᱨ ᱟᱹᱰᱤ ᱢᱟᱨᱟᱝ ᱨᱟᱹᱥᱠᱟᱹ ᱦᱤᱡᱩᱜ ᱠᱟᱱᱟ, ᱤᱧ ᱫᱚ ᱠᱩᱧ ᱠᱷᱚᱡ, ᱱᱚᱣᱟ ᱢᱩᱥᱠᱤᱞ ᱠᱷᱚᱡ, ᱱᱚᱣᱟ ᱫᱟᱞᱫᱟᱞ ᱠᱷᱚᱡ ᱨᱟᱠᱟᱵ ᱠᱤᱫᱤᱧᱟ, ᱟᱨ ᱵᱟᱠᱷᱟᱡ ᱤᱧ ᱩᱱᱩᱢ ᱜᱚᱡ ᱠᱚᱜᱼᱟ᱾ ᱮᱱᱛᱮᱫ ᱱᱚᱣᱟ ᱦᱚᱸᱢ ᱦᱩᱫᱤᱥ ᱞᱮᱠᱷᱟᱡ, ᱡᱟᱦᱟᱸᱭ ᱯᱟᱭᱨᱟᱜ ᱵᱟᱭ ᱵᱟᱲᱟᱭᱟ ᱟᱨ ᱠᱩᱧ ᱨᱮ ᱧᱩᱨᱩ ᱞᱮᱱᱠᱷᱟᱡ, ᱩᱱᱤ ᱫᱚ ᱜᱚᱡ ᱦᱚᱸᱭ ᱜᱚᱡ ᱫᱟᱲᱮᱭᱟᱜᱼᱟ᱾ ᱚᱱᱟ ᱤᱭᱟᱹᱛᱮ ᱩᱱᱤ ᱡᱩᱫᱤ ᱚᱱᱟ ᱠᱩᱧ ᱠᱷᱚᱡ ᱠᱚ ᱨᱟᱠᱟᱵ ᱞᱟᱭ ᱠᱷᱟᱡ, ᱟᱹᱰᱤ ᱨᱟᱹᱥᱠᱟᱹᱭ ᱟᱹᱭᱠᱟᱹᱣᱟ᱾ ᱟᱫᱚ ᱛᱤᱦᱤᱧ ᱟᱵᱚᱣᱟᱜ ᱡᱤᱭᱚᱱ ᱦᱚᱸ ᱚᱱᱠᱟ ᱠᱟᱱ ᱜᱮᱭᱟ᱾ ᱡᱩᱫᱤ ᱡᱟᱦᱟᱸ ᱞᱮᱠᱟᱱᱟᱜ ᱫᱩᱠ ᱟᱨ ᱡᱟᱦᱟᱸ ᱞᱮᱠᱟᱱᱟᱜ ᱢᱩᱥᱠᱤᱞ ᱨᱮ ᱛᱤᱦᱤᱧ ᱟᱢ ᱟᱨ ᱤᱧ ᱞᱟᱝ ᱯᱟᱲᱟᱣ ᱞᱮᱱᱠᱷᱟᱡ, ᱟᱨ ᱚᱱᱟ ᱫᱩᱠ ᱠᱷᱚᱡ ᱛᱤᱦᱤᱧ ᱟᱢ ᱡᱟᱦᱟᱸᱭ ᱚᱣᱟᱨ ᱞᱟᱢ ᱠᱷᱟᱡ, ᱡᱤᱭᱚᱱ ᱨᱮ, ᱜᱷᱟᱨᱚᱸᱡᱽ ᱨᱮ, ᱯᱚᱨᱤᱵᱟᱨ ᱨᱮ ᱟᱹᱰᱤ ᱨᱟᱹᱥᱠᱟᱹ ᱦᱤᱡᱩᱜ ᱠᱟᱱᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱵᱟᱧᱪᱟᱣ ᱪᱤᱠᱟᱛᱮ ᱧᱟᱢᱚᱜᱼᱟ? ᱪᱮᱫ ᱪᱚ ᱪᱮᱫ ᱫᱩᱠ ᱨᱮ ᱟᱢ ᱛᱤᱦᱤᱧᱮᱢ ᱯᱟᱲᱟᱣ ᱠᱟᱱᱟ, ᱟᱹᱰᱤ ᱵᱷᱟᱵᱽᱱᱟ ᱨᱮᱭᱟᱜ ᱠᱟᱛᱷᱟ᱾ ᱡᱟᱦᱟᱸᱭ ᱫᱚ ᱨᱩᱣᱟᱹ ᱦᱟᱹᱥᱩ ᱛᱮ 10-10 ᱵᱚᱪᱷᱚᱨ, 20-20 ᱵᱚᱪᱷᱚᱨ ᱠᱷᱚᱡ, ᱟᱭᱢᱟ ᱵᱚᱪᱷᱚᱨ ᱠᱷᱚᱡ ᱵᱚᱦᱚᱜ ᱦᱟᱹᱥᱩ ᱨᱮᱭᱟᱜ, ᱟᱭᱢᱟ ᱵᱚᱪᱷᱚᱨ ᱨᱮᱭᱟᱜ ᱦᱚᱲᱢᱚ ᱦᱟᱹᱥᱩ ᱨᱮᱭᱟᱜ, ᱟᱭᱢᱟ ᱵᱚᱪᱷᱚᱨ ᱠᱷᱚᱡ ᱞᱟᱹᱲᱦᱟᱹᱭ ᱛᱟᱯᱟᱢ ᱨᱮᱭᱟᱜ, ᱟᱭᱢᱟ ᱵᱚᱪᱷᱚᱨ ᱠᱷᱚᱡ ᱨᱮᱸᱜᱮᱡ ᱛᱮᱛᱟᱝ ᱨᱮᱭᱟᱜ, ᱟᱭᱢᱟ ᱵᱚᱪᱷᱚᱨ ᱠᱷᱚᱡ ᱵᱷᱩᱛ ᱪᱩᱲᱤᱱ ᱨᱮᱭᱟᱜ ᱵᱚᱛᱚᱨ ᱛᱮ ᱡᱟᱹᱵᱩᱱ ᱠᱟᱱᱟ, ᱢᱩᱥᱠᱤᱞ ᱛᱮ ᱡᱟᱹᱵᱩᱱ ᱠᱟᱱᱟ, ᱵᱷᱟᱵᱽᱱᱟ ᱪᱤᱱᱛᱟᱹ ᱛᱮ ᱡᱟᱹᱵᱩᱱ ᱠᱟᱱᱟ᱾ ᱡᱟᱦᱟᱸᱭ ᱫᱚ ᱦᱩᱫᱤᱥ ᱫᱟ, "ᱤᱧ ᱫᱚᱧ ᱮᱠᱟ ᱪᱟᱵᱟᱣ ᱠᱟᱱᱟ, ᱱᱚᱣᱟ ᱮᱠᱞᱟ ᱡᱤᱭᱚᱱ ᱨᱮ ᱪᱤᱠᱟᱛᱤᱧ ᱛᱟᱲᱟᱢᱟ?" ᱚᱱᱟ ᱵᱟᱧᱪᱟᱜ ᱥᱟᱱᱟᱭᱮᱫᱮ ᱠᱟᱱᱟ᱾ ᱟᱫᱚ ᱛᱤᱦᱤᱧ ᱵᱟᱧᱪᱟᱣ ᱟᱢᱟᱜ ᱱᱚᱣᱟ ᱫᱩᱠ ᱠᱷᱚᱡ ᱪᱤᱠᱟᱢ ᱧᱟᱢᱟ? ᱪᱤᱠᱟᱢ ᱧᱟᱢᱟ? ᱟᱫᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱢᱟᱹᱥᱤᱦᱤ ᱡᱤᱭᱚᱱ ᱨᱮ, ᱠᱷᱨᱤᱥᱴᱟᱱ ᱡᱤᱭᱚᱱ ᱨᱮ, ᱤᱥᱥᱚᱨ ᱯᱟᱸᱡᱟ ᱱᱚᱣᱟ ᱡᱤᱭᱚᱱ ᱨᱮ ᱛᱮᱦᱮᱧ ᱵᱟᱰᱟᱭ ᱟᱹᱰᱤ ᱡᱟᱹᱨᱩᱲ ᱠᱟᱱ ᱜᱮᱭᱟ᱾ ᱟᱫᱚ ᱫᱮᱞᱟ ᱤᱥᱥᱚᱨᱟᱜ ᱠᱟᱛᱷᱟ ᱫᱷᱚᱨᱚᱢ ᱥᱚᱥᱛᱚᱨ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱵᱚ ᱪᱮᱫ ᱮ ᱞᱟᱹᱭ ᱵᱚᱱ ᱠᱟᱱᱟ᱾ ᱧᱟᱢ ᱟᱵᱚᱱ ᱢᱟᱛᱷᱟᱭ ᱵᱷᱟᱹᱜᱤ ᱥᱚᱢᱵᱟᱫ 11 ᱦᱟᱹᱴᱤᱧ, ᱯᱟᱲᱦᱟᱣ ᱛᱮᱫ ᱫᱚ 28 ᱠᱟᱹᱞᱤ᱾ ᱢᱟᱛᱷᱟᱭ ᱵᱷᱟᱹᱜᱤ ᱥᱚᱢᱵᱟᱫ 11 ᱦᱟᱹᱴᱤᱧ 28 ᱠᱟᱹᱞᱤ ᱱᱚᱝᱠᱟ ᱞᱮᱠᱟ ᱚᱞ ᱟᱠᱟᱱᱟ, ᱫᱮᱞᱟ ᱤᱧ ᱴᱷᱮᱱ ᱦᱤᱡᱩᱜ ᱯᱮ, ᱟᱯᱮ ᱡᱚᱛᱚ ᱞᱟᱸᱜᱟ ᱟᱨ ᱵᱩᱡᱷᱟ ᱛᱮ ᱛᱮᱱ ᱟᱠᱟᱱ ᱠᱚ, ᱤᱧ ᱜᱤᱧ ᱡᱤᱨᱟᱹᱣ ᱚᱪᱚ ᱯᱮᱭᱟ᱾ ᱱᱚᱣᱟ ᱢᱟᱹᱥᱤ ᱡᱤᱭᱚᱱ ᱨᱮ ᱥᱟᱹᱨᱤᱜᱮ ᱥᱚᱥᱛᱚᱨ ᱟᱵᱚᱭ ᱢᱮᱛᱟᱣᱵᱚᱱ ᱠᱟᱱᱟ, ᱵᱷᱟᱵᱽᱱᱟ ᱟᱞᱚᱢ ᱵᱷᱟᱵᱽᱱᱟᱜᱼᱟ᱾ ᱡᱩᱫᱤ ᱢᱩᱥᱠᱤᱞ ᱨᱮᱢ ᱯᱟᱲᱟᱣ ᱟᱠᱟᱱ ᱠᱷᱟᱡ, ᱡᱩᱫᱤ ᱨᱤᱱ ᱠᱚᱨᱡᱟ ᱨᱮᱢ ᱯᱟᱲᱟᱣ ᱟᱠᱟᱱ ᱠᱷᱟᱡ, ᱡᱩᱫᱤ ᱵᱷᱩᱛ ᱪᱟᱯᱟᱲ ᱨᱮᱭᱟᱜ ᱵᱚᱛᱚᱨ ᱛᱮᱢ ᱯᱟᱲᱟᱣ ᱟᱠᱟᱱ ᱠᱷᱟᱡ, ᱡᱩᱫᱤ ᱨᱮᱸᱜᱮᱡ ᱛᱮᱛᱟᱝ ᱨᱮᱭᱟᱜ ᱦᱟᱞᱚᱛ ᱨᱮ ᱢᱮᱱᱟᱢ ᱠᱷᱟᱡ, ᱡᱩᱫᱤ ᱟᱹᱰᱤ ᱢᱩᱥᱠᱤᱞ ᱟᱨ ᱵᱚᱛᱚᱨ ᱨᱮᱭᱟᱜ ᱡᱤᱭᱚᱱᱮᱢ ᱟᱹᱭᱠᱟᱹᱣᱮᱫ ᱠᱟᱱ ᱠᱷᱟᱡ, ᱡᱩᱫᱤ ᱨᱩᱣᱟᱹ ᱦᱟᱹᱥᱩ ᱟᱨ ᱟᱭᱢᱟ ᱨᱚᱠᱚᱢᱟᱜ ᱫᱩᱠ ᱛᱮᱢ ᱛᱮᱱ ᱠᱟᱱ ᱠᱷᱟᱡ, ᱥᱚᱥᱛᱚᱨᱮ ᱢᱮᱱᱫᱟ, ᱤᱥᱥᱚᱨᱮ ᱢᱮᱱᱫᱟ, ᱫᱮᱞᱟ ᱤᱧ ᱴᱷᱮᱡ ᱦᱤᱡᱩᱜ ᱯᱮ, ᱤᱧ ᱜᱤᱧ ᱡᱤᱨᱟᱹᱣ ᱚᱪᱚ ᱢᱮᱭᱟ᱾ ᱢᱮᱱᱫᱟᱭ, ᱫᱮᱞᱟ ᱤᱧ ᱴᱷᱮᱱ ᱦᱤᱡᱩᱜ ᱯᱮ, ᱟᱯᱮ ᱡᱚᱛᱚ ᱞᱟᱸᱜᱟ ᱟᱨ ᱵᱩᱡᱷᱟ ᱛᱮ ᱛᱮᱱ ᱟᱠᱟᱱ ᱠᱚ, ᱤᱧ ᱜᱤᱧ ᱡᱤᱨᱟᱹᱣ ᱚᱪᱚ ᱯᱮᱭᱟ᱾ ᱥᱚᱥᱛᱚᱨᱮ ᱢᱮᱱᱫᱟ, ᱤᱥᱥᱚᱨ ᱵᱟᱵᱟᱭ ᱢᱮᱱᱫᱟ, ᱞᱟᱸᱜᱟ ᱟᱨ ᱵᱩᱡᱷᱟ ᱛᱮ ᱛᱮᱱ ᱟᱠᱟᱱ ᱠᱚ, ᱫᱮᱞᱟ ᱤᱧ ᱴᱷᱮᱱ ᱦᱤᱡᱩᱜ ᱯᱮ, ᱤᱧ ᱜᱤᱧ ᱡᱤᱨᱟᱹᱣ ᱚᱪᱚ ᱯᱮᱭᱟ᱾ ᱟᱫᱚ ᱪᱮᱫ ᱞᱮᱠᱟ ᱡᱤᱨᱟᱹᱣ? ᱤᱥᱥᱚᱨ ᱫᱚ ᱟᱵᱚᱣᱟᱜ ᱢᱩᱥᱠᱤᱞ ᱠᱚᱭ ᱪᱟᱵᱟᱭᱟ᱾ ᱤᱥᱥᱚᱨ ᱵᱟᱵᱟ ᱫᱚ ᱟᱵᱚᱣᱟᱜ ᱵᱷᱟᱵᱽᱱᱟ ᱪᱤᱱᱛᱟᱹ ᱠᱚᱭ ᱪᱟᱵᱟᱭᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱯᱟᱥᱮᱡ ᱛᱮᱦᱮᱧ ᱟᱢᱮᱢ ᱦᱩᱫᱤᱥᱟ, ᱤᱧ ᱫᱚ ᱵᱚᱛᱚᱨ ᱵᱟᱹᱧ ᱟᱹᱭᱠᱟᱹᱣ ᱮᱫᱟ᱾ ᱢᱤᱫ ᱜᱷᱟᱹᱲᱤ ᱞᱟᱹᱜᱤᱫ ᱟᱢᱮᱢ ᱢᱮᱱᱟ, ᱤᱧ ᱴᱷᱮᱡ ᱫᱚ ᱟᱭᱢᱟ ᱯᱚᱭᱥᱟ ᱴᱟᱠᱟ ᱢᱮᱱᱟᱜᱼᱟ, ᱟᱫᱚ ᱤᱧᱟᱹᱜ ᱡᱤᱭᱚᱱ ᱨᱮᱫᱚ ᱴᱮᱱᱥᱚᱱ ᱫᱚ ᱵᱟᱹᱱᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱝᱠᱟᱱᱟᱜ ᱢᱩᱥᱠᱤᱞ ᱦᱮᱡ ᱯᱟᱲᱟᱣ ᱟᱢᱟ, ᱮᱱᱦᱤᱞᱳᱜ ᱟᱢᱟᱜ ᱯᱚᱭᱥᱟ ᱴᱟᱠᱟ ᱵᱟᱭ ᱠᱟᱹᱢᱤᱭᱟ᱾ ᱱᱚᱝᱠᱟᱱᱟᱜ ᱟᱯᱷᱟᱛ ᱟᱢᱟᱜ ᱡᱤᱭᱚᱱ ᱨᱮ ᱦᱮᱡ ᱯᱟᱲᱟᱜᱼᱟ, ᱟᱢᱟᱜ ᱯᱚᱭᱥᱟ ᱴᱟᱠᱟ ᱵᱟᱭ ᱠᱟᱹᱢᱤᱭᱟ᱾ ᱮᱱᱦᱤᱞᱳᱜ ᱤᱥᱥᱚᱨᱮᱢ ᱫᱤᱥᱟᱹᱭᱟ᱾ ᱟᱨ ᱡᱟᱭᱡᱩᱜᱽ ᱡᱤᱭᱚᱱ ᱧᱟᱢ ᱞᱟᱹᱜᱤᱫ ᱫᱚ, ᱚᱠᱟ ᱡᱤᱭᱚᱱ ᱨᱮ ᱢᱩᱥᱠᱤᱞ ᱵᱟᱹᱱᱩᱜ, ᱚᱠᱟ ᱡᱤᱭᱚᱱ ᱨᱮ ᱫᱩᱠ ᱵᱟᱹᱱᱩᱜ, ᱚᱱᱟ ᱡᱤᱭᱚᱱ ᱧᱟᱢ ᱞᱟᱹᱜᱤᱫ ᱫᱚ ᱟᱢ ᱫᱚ ᱛᱮᱦᱮᱧ ᱯᱚᱭᱥᱟ ᱴᱟᱠᱟ ᱛᱮᱫᱚ ᱵᱟᱢ ᱠᱤᱨᱤᱧ ᱫᱟᱲᱮᱭᱟᱜᱼᱟ᱾ ᱢᱮᱱᱫᱟᱭ, ᱫᱮᱞᱟ ᱤᱧ ᱴᱷᱮᱡ, ᱮ ᱞᱟᱸᱜᱟ ᱟᱨ ᱵᱩᱡᱷᱟ ᱛᱮ ᱛᱮᱱ ᱟᱠᱟᱱ ᱠᱚ, ᱫᱮᱞᱟ ᱤᱧ ᱴᱷᱮᱡ ᱦᱤᱡᱩᱜ ᱯᱮ᱾ ᱥᱟᱹᱨᱤᱜᱮ ᱛᱮᱦᱮᱧ ᱯᱩᱨᱟᱹ ᱢᱚᱱ ᱛᱮ ᱵᱤᱥᱣᱟᱹᱥ ᱠᱟᱛᱮ ᱯᱨᱚᱵᱷᱩ ᱡᱤᱥᱩ ᱢᱟᱹᱥᱤ ᱴᱷᱮᱡ, ᱤᱥᱥᱚᱨ ᱵᱟᱵᱟ ᱴᱷᱮᱡ ᱡᱩᱫᱤ ᱪᱟᱞᱟᱣ ᱞᱮᱱᱠᱷᱟᱡ, ᱟᱢ ᱟᱨ ᱤᱧ ᱫᱚ, ᱟᱵᱚ ᱢᱤᱢᱤᱫ ᱵᱚᱭᱦᱟ ᱢᱤᱥᱨᱟ ᱠᱚᱫᱚ ᱡᱟᱭᱡᱩᱜᱽ ᱡᱤᱭᱚᱱ ᱵᱚᱱ ᱧᱟᱢᱟ᱾ ᱮᱱᱛᱮᱫ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱱᱚᱣᱟ ᱚᱠᱟ ᱡᱤᱭᱚᱱᱮᱢ ᱠᱷᱮᱢᱟᱣᱮᱫ ᱠᱟᱱ, ᱟᱢᱨᱮᱱ ᱵᱚᱭᱦᱟ ᱠᱚᱫᱚ ᱠᱚ ᱛᱟᱭᱱᱚᱢᱚᱜᱼᱟ, ᱟᱢᱨᱮᱱ ᱜᱩᱛᱤᱭᱟᱹ ᱠᱚᱫᱚ ᱠᱚ ᱛᱟᱭᱱᱚᱢᱚᱜᱼᱟ, ᱟᱢᱨᱮᱱ ᱜᱚᱲᱚ ᱠᱚᱫᱚ ᱠᱚ ᱛᱟᱭᱱᱚᱢᱚᱜᱼᱟ, ᱟᱢᱨᱮᱱ ᱥᱟᱦᱮᱵᱽ ᱠᱚᱫᱚ ᱠᱚ ᱛᱟᱭᱱᱚᱢᱚᱜᱼᱟ, ᱟᱢᱨᱮᱱ ᱞᱟᱹᱴᱩ ᱞᱟᱹᱴᱩ ᱜᱟᱛᱮ ᱠᱚᱫᱚ ᱠᱚ ᱛᱟᱭᱱᱚᱢ ᱪᱟᱵᱟᱜᱼᱟ᱾ ᱛᱮᱦᱮᱧ ᱚᱠᱚᱭ ᱦᱚᱸ ᱵᱟᱝ ᱦᱚᱦᱚᱭᱮᱫᱟ ᱟᱢ ᱥᱮᱫ᱾ ᱟᱨ ᱮᱴᱟᱜ ᱮᱴᱟᱜ ᱛᱮᱦᱮᱧ ᱯᱚᱨᱡᱟᱹᱛ ᱨᱮᱭᱟᱜ ᱟᱨ ᱮᱴᱟᱜ ᱮᱴᱟᱜ ᱟᱹᱱ ᱟᱨ ᱟᱹᱨᱤ ᱨᱮᱢ ᱧᱮᱞ ᱞᱮᱠᱷᱟᱡ, ᱟᱹᱱ ᱠᱟᱹᱱᱩᱱ ᱨᱮᱢ ᱧᱮᱞ ᱞᱮᱠᱷᱟᱡ, ᱚᱠᱚᱭ ᱤᱥᱥᱚᱨ ᱦᱚᱸ ᱛᱮᱦᱮᱧ ᱵᱟᱭ ᱦᱚᱦᱚᱭᱮᱫᱟ, "ᱫᱮᱞᱟ ᱤᱧ ᱴᱷᱮᱡ ᱦᱤᱡᱩᱜ ᱯᱮ᱾" ᱡᱚᱛᱚ ᱫᱚ ᱪᱮᱫ ᱪᱚ ᱪᱮᱫ ᱠᱚ ᱠᱷᱚᱡᱚᱜᱼᱟ, "ᱟᱢ ᱦᱚᱱᱟ ᱥᱟᱢᱟᱝ ᱢᱮ, ᱛᱚᱵᱮ ᱵᱟᱧᱪᱟᱣᱮᱢ ᱧᱟᱢᱟ, ᱟᱢ ᱱᱚᱣᱟ ᱥᱟᱢᱟᱝ ᱢᱮ, ᱛᱚᱵᱮ ᱵᱟᱧᱪᱟᱣᱮᱢ ᱧᱟᱢᱟ᱾" ᱢᱮᱱᱠᱷᱟᱱ ᱜᱚᱴᱟ ᱫᱷᱟᱹᱨᱛᱤᱢ ᱫᱟᱬᱟ ᱞᱮᱠᱷᱟᱡ ᱚᱠᱟ ᱥᱮᱫ ᱵᱟ ᱚᱠᱟ ᱥᱮᱫ ᱪᱚ ᱠᱷᱚᱨᱪᱟ ᱢᱮᱱᱟᱜᱼᱟ ᱛᱮᱦᱮᱧ, ᱛᱚᱵᱮ ᱟᱹᱱᱤᱡ ᱟᱢ ᱵᱟᱧᱪᱟᱣᱮᱢ ᱧᱟᱢᱟ᱾ ᱟᱫᱚ ᱢᱤᱫ ᱜᱷᱟᱹᱲᱤ ᱞᱟᱹᱜᱤᱫ ᱚᱠᱟᱨᱮᱢ ᱧᱟᱢᱟ ᱟᱢ? ᱡᱩᱫᱤ ᱡᱟᱦᱟᱸ ᱨᱮ ᱞᱟᱜᱟᱜ ᱠᱟᱱᱟ, ᱟᱭᱢᱟ ᱩᱛᱟᱹᱨ ᱠᱷᱚᱨᱪᱟ ᱞᱟᱜᱟᱜ ᱠᱟᱱᱟ, ᱚᱱᱟ ᱠᱚᱢ ᱥᱟᱢᱟᱝᱟ᱾ 1000 ᱴᱟᱠᱟ ᱨᱮᱭᱟᱜ ᱡᱟᱦᱟᱱᱟᱜ ᱮᱢ ᱠᱤᱨᱤᱧᱟ, ᱚᱱᱟᱢ ᱥᱟᱢᱟᱝᱟ, ᱛᱚᱵᱮ ᱵᱟᱧᱪᱟᱣᱮᱢ ᱧᱟᱢᱟ᱾ ᱟᱨ ᱚᱱᱟ ᱠᱚᱢ ᱠᱷᱚᱨᱪᱟᱭᱟ, ᱠᱤᱨᱤᱧᱟᱢ, ᱚᱱᱟ ᱠᱚᱢ ᱥᱟᱢᱟᱝᱟ, ᱛᱚᱵᱮ ᱟᱢ ᱵᱟᱧᱪᱟᱣᱮᱢ ᱧᱟᱢᱟ᱾ ᱢᱮᱱᱠᱷᱟᱡ ᱛᱤᱦᱤᱧ ᱟᱢᱟᱜ ᱟᱨ ᱤᱧᱟᱹᱜ ᱛᱤ ᱨᱮ ᱡᱟᱦᱟᱱᱟᱜ ᱜᱮ ᱵᱟᱹᱱᱩᱜ ᱠᱷᱟᱡ, ᱟᱨ ᱡᱩᱫᱤ ᱤᱥᱥᱚᱨ ᱨᱮᱞᱟᱝ ᱵᱤᱥᱣᱟᱹᱥ ᱠᱟᱱ ᱠᱷᱟᱡ, ᱥᱚᱱᱚᱛ ᱯᱨᱚᱵᱷᱩ ᱡᱤᱥᱩ ᱢᱟᱹᱥᱤ ᱨᱮᱞᱟᱝ ᱵᱤᱥᱣᱟᱹᱥ ᱠᱟᱱ ᱠᱷᱟᱡ, ᱱᱚᱣᱟ ᱜᱮ ᱵᱤᱥᱣᱟᱹᱥ ᱫᱚ ᱢᱮᱛᱟᱜ ᱢᱮ, ᱩᱱᱤ ᱫᱚ ᱟᱢ ᱟᱨ ᱤᱧ ᱞᱟᱹᱜᱤᱫ, ᱟᱵᱚ ᱢᱤᱢᱤᱫ ᱵᱚᱭᱦᱟ ᱢᱤᱥᱨᱟ ᱞᱟᱹᱜᱤᱫ, ᱟᱵᱚ ᱠᱟᱹᱭ ᱦᱚᱲ ᱞᱟᱹᱜᱤᱫ ᱡᱤᱣᱤ ᱟᱞᱟᱭ ᱠᱮᱫᱟ᱾ ᱟᱨ ᱱᱚᱣᱟ ᱵᱤᱥᱣᱟᱹᱥ ᱠᱟᱛᱮ ᱛᱮᱦᱮᱧ ᱤᱥᱥᱚᱨ ᱥᱮᱫ ᱞᱟᱝ ᱥᱩᱨ ᱞᱮᱱᱠᱷᱟᱡ, ᱚᱱᱟ ᱥᱚᱱᱚᱛ ᱠᱟᱛᱷᱟ ᱨᱮᱞᱟᱝ ᱵᱤᱥᱣᱟᱹᱥ ᱞᱮᱱᱠᱷᱟᱡ, ᱥᱟᱹᱨᱤᱜᱮ ᱟᱢ ᱟᱨ ᱤᱧ ᱵᱟᱧᱪᱟᱣ ᱮ ᱮᱢᱟᱣ ᱞᱟᱝᱟ ᱟᱨ ᱡᱟᱭᱡᱩᱜᱽ ᱡᱤᱭᱚᱱ ᱞᱟᱝ ᱧᱟᱢᱟ᱾ ᱟᱨ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱠᱟ ᱢᱩᱥᱠᱤᱞ ᱦᱟᱞᱚᱛ ᱱᱚᱜᱼᱚᱭ ᱦᱮᱡ ᱯᱟᱲᱟᱣ ᱟᱠᱟᱱ, ᱟᱭᱢᱟ ᱨᱚᱠᱚᱢᱟᱜ ᱵᱚᱛᱚᱨ, ᱵᱷᱩᱛ ᱪᱩᱲᱤᱱ ᱨᱮᱭᱟᱜ ᱵᱚᱛᱚᱨ, ᱨᱮᱸᱜᱮᱡ ᱛᱮᱛᱟᱝ ᱨᱮᱭᱟᱜ ᱢᱤᱫᱴᱮᱱ ᱵᱷᱟᱵᱽᱱᱟ, ᱨᱩᱣᱟᱹ ᱦᱟᱹᱥᱩ ᱨᱮᱭᱟᱜ ᱢᱤᱫᱴᱮᱱ ᱵᱷᱟᱵᱽᱱᱟ, ᱟᱭᱢᱟ ᱱᱚᱝᱠᱟ ᱜᱷᱟᱨᱚᱸᱡᱽ ᱛᱮᱦᱮᱧ ᱢᱮᱱᱟᱜᱼᱟ, ᱛᱟᱞᱜᱟ ᱛᱩᱣᱟᱹᱜ ᱪᱟᱵᱟᱣ ᱠᱟᱱᱟ᱾ ᱟᱫᱚ ᱯᱷᱳᱱ ᱠᱟᱛᱮ ᱟᱭᱢᱟ ᱵᱚᱭᱦᱟ ᱢᱤᱥᱨᱟ ᱤᱧ ᱠᱚ ᱢᱤᱛᱟᱹᱧ ᱠᱟᱱᱟ, "ᱢᱟᱦᱟᱥᱚᱭ, ᱟᱭᱢᱟ ᱵᱚᱪᱷᱚᱨ ᱠᱷᱚᱡ ᱤᱧ ᱨᱮᱱ ᱚᱲᱟᱜ ᱦᱚᱲᱮ ᱨᱩᱣᱟᱹᱜ ᱠᱟᱱᱟ, ᱢᱟᱦᱟᱥᱚᱭ, ᱤᱧ ᱨᱮᱱ ᱜᱤᱫᱽᱨᱟᱹ ᱟᱭᱢᱟ ᱵᱚᱪᱷᱚᱨ ᱠᱷᱚᱡ ᱵᱚᱛᱚᱨᱚᱜ ᱠᱟᱱᱟ, ᱮ ᱫᱟᱫᱟ, ᱤᱧᱟᱹᱜ ᱜᱷᱟᱨᱚᱸᱡᱽ ᱨᱮ ᱥᱩᱞᱩᱠ ᱜᱮ ᱵᱟᱝ ᱦᱩᱭᱩᱜ ᱠᱟᱱᱟ᱾" ᱮᱠᱫᱚᱢ ᱢᱤᱫ ᱯᱚᱨᱤᱵᱟᱨ ᱠᱷᱚᱡ ᱠᱚ ᱯᱷᱳᱱ ᱫᱤᱧᱟᱹ, ᱡᱩᱨᱤ ᱯᱟᱹᱨᱤ ᱨᱮ ᱟᱭᱢᱟ ᱫᱤᱱ ᱠᱷᱚᱡ ᱮᱯᱮᱨ ᱦᱮᱸᱰᱮᱡ ᱦᱩᱭᱩᱜ ᱠᱟᱱᱟ᱾ ᱟᱫᱚ ᱟᱹᱰᱤ ᱠᱷᱟᱹᱱᱫᱽᱨᱤᱧ ᱢᱚᱱ ᱥᱟᱞᱟᱜ, ᱢᱮᱫ ᱫᱟᱜ ᱡᱚᱨᱚᱜ ᱥᱟᱞᱟᱜ, ᱟᱹᱰᱤ ᱫᱩᱞᱟᱹᱲ ᱛᱮ ᱤᱥᱥᱚᱨᱟᱜ ᱠᱟᱛᱷᱟ ᱨᱮ ᱯᱟᱹᱛᱭᱟᱹᱣ ᱠᱟᱛᱮ, ᱫᱷᱟᱹᱨᱛᱤ ᱨᱮᱭᱟᱜ ᱡᱚᱛᱚ ᱟᱸᱥ ᱠᱚ ᱵᱟᱹᱜᱤ ᱠᱟᱛᱮ, ᱟᱹᱰᱤ ᱡᱟᱢᱟᱲ ᱠᱟᱛᱮ ᱩᱱᱤ ᱵᱚᱭᱦᱟ ᱞᱟᱹᱜᱤᱫ ᱞᱮ ᱠᱚᱭ ᱡᱚᱝ ᱠᱮᱫᱟ᱾ ᱟᱨ ᱡᱩᱨᱤ ᱯᱟᱹᱨᱤ ᱠᱤᱱ ᱡᱩᱛ ᱮᱱᱟ, ᱟᱨ ᱛᱤᱦᱤᱧ ᱟᱹᱰᱤ ᱨᱟᱹᱥᱠᱟᱹ ᱢᱮᱱᱟᱜ ᱠᱤᱱᱟᱹ᱾ ᱟᱨ ᱩᱱᱤ ᱜᱤᱫᱽᱨᱟᱹ ᱟᱭᱢᱟ ᱵᱚᱪᱷᱚᱨ ᱠᱷᱚᱱ ᱵᱚᱛᱚᱨᱚᱜ ᱠᱟᱱ ᱛᱟᱦᱮᱸᱫ, ᱩᱱᱤ ᱞᱟᱹᱜᱤᱫ ᱞᱮ ᱠᱚᱭ ᱡᱚᱝ ᱠᱮᱫᱟ, ᱟᱨ ᱩᱱᱤ ᱜᱤᱫᱽᱨᱟᱹ ᱛᱤᱦᱤᱧ ᱟᱹᱰᱤ ᱢᱚᱡᱽ ᱢᱮᱱᱟᱭᱟ᱾ ᱟᱨ ᱚᱱᱟ ᱜᱷᱟᱨᱚᱸᱡᱽ ᱨᱮ ᱥᱩᱞᱩᱠ ᱦᱮᱡ ᱮᱱᱟ᱾ ᱟᱨ ᱚᱱᱟ ᱨᱩᱣᱟᱹ ᱦᱟᱹᱥᱩ ᱛᱮ ᱢᱤᱫᱴᱮᱡ ᱵᱚᱭᱦᱟ ᱚᱠᱚᱭᱮ ᱱᱮᱦᱚᱨ ᱞᱮ, ᱩᱱᱤ ᱫᱚᱭ ᱡᱟᱹᱵᱩᱱ ᱠᱟᱱ ᱛᱟᱦᱮᱸᱧᱟ, ᱩᱱᱤ ᱛᱤᱦᱤᱧ ᱟᱹᱰᱤ ᱢᱚᱡᱽ ᱢᱮᱱᱟᱭᱟ, ᱨᱟᱹᱥᱠᱟᱹ ᱛᱮ ᱟᱭᱟᱜ ᱜᱷᱟᱨᱚᱸᱡᱽ ᱨᱮ ᱢᱮᱱᱟᱭᱟ, ᱟᱠᱚᱣᱟᱜ ᱯᱚᱨᱤᱵᱟᱨ ᱨᱮ ᱢᱚᱡᱽ ᱜᱮ ᱛᱟᱦᱮᱱ ᱠᱟᱱᱟ, ᱟᱡ ᱨᱮᱱ ᱜᱚ ᱵᱟᱵᱟ ᱥᱟᱞᱟᱜ ᱢᱚᱡᱽ ᱜᱮ ᱛᱟᱦᱮᱱ ᱠᱟᱱᱟ, ᱟᱹᱠᱤᱱ ᱡᱩᱨᱤ ᱯᱟᱹᱨᱤ ᱨᱮ ᱢᱚᱡᱽ ᱜᱮᱠᱤᱱ ᱛᱟᱦᱮᱱ ᱠᱟᱱᱟ᱾ ᱟᱫᱚ ᱛᱮᱦᱮᱧ ᱤᱥᱥᱚᱨ ᱴᱷᱮᱡ ᱵᱷᱚᱨᱥᱟᱜ ᱦᱩᱭᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱟᱢᱟᱜ ᱢᱩᱥᱠᱤᱞᱟᱜ ᱨᱮ ᱟᱢᱨᱮᱱ ᱵᱚᱭᱦᱟ ᱠᱚ ᱵᱟᱠᱚ ᱜᱚᱲᱚᱜᱼᱟ᱾ ᱟᱢᱟᱜ ᱱᱚᱣᱟ ᱵᱷᱟᱵᱽᱱᱟ ᱪᱤᱱᱛᱟᱹ ᱨᱮ ᱟᱢᱨᱮᱱ ᱡᱚᱛᱚ ᱯᱮᱲᱟ ᱠᱚᱦᱚᱸ ᱠᱚ ᱥᱟᱺᱜᱤᱧ ᱪᱟᱵᱟᱜᱼᱟ᱾ ᱛᱮᱦᱮᱧ ᱵᱚᱱ ᱧᱮᱞ ᱥᱮ, ᱢᱤᱢᱤᱫ ᱯᱮᱲᱟ ᱠᱚ ᱡᱟᱦᱟᱱᱟᱜ ᱢᱩᱥᱠᱤᱞ ᱦᱮᱡ ᱞᱮᱱᱠᱷᱟᱱ ᱡᱚᱛᱚ ᱠᱚ ᱥᱟᱺᱜᱤᱧ ᱪᱟᱵᱟᱜᱼᱟ᱾ ᱪᱤᱞᱤ ᱯᱮᱲᱟ ᱜᱮ ᱵᱟᱝ ᱜᱚᱲᱚ ᱟᱢᱟ, ᱪᱤᱞᱤ ᱜᱮ ᱟᱢ ᱴᱷᱮᱡ ᱵᱟᱝ ᱦᱤᱡᱩᱜᱼᱟ᱾ ᱛᱤᱱ ᱫᱷᱟᱹᱵᱤᱡ ᱟᱢ ᱴᱷᱮᱡ ᱢᱮᱱᱟᱜ, ᱩᱱ ᱫᱷᱟᱹᱵᱤᱡ ᱜᱮ ᱟᱢ ᱴᱷᱮᱡ ᱠᱚ ᱛᱟᱦᱮᱱᱟ᱾ ᱟᱢ ᱴᱷᱮᱡ ᱚᱠᱟ ᱦᱤᱞᱳᱜ ᱪᱟᱵᱟᱜᱼᱟ, ᱟᱢᱮᱢ ᱨᱮᱸᱜᱮᱡᱚᱜᱼᱟ, ᱟᱢ ᱢᱩᱥᱠᱤᱞ ᱦᱟᱞᱚᱛ ᱨᱮᱢ ᱯᱟᱲᱟᱜᱼᱟ, ᱟᱢ ᱟᱹᱰᱤ ᱢᱟᱨᱟᱝ ᱨᱳᱜᱽ ᱦᱮᱡ ᱟᱢᱟ, ᱟᱢ ᱨᱮᱱ ᱡᱚᱛᱚ ᱜᱟᱛᱮ ᱠᱚ ᱥᱟᱺᱜᱤᱧᱚᱜᱼᱟ, ᱟᱢ ᱨᱮᱱ ᱡᱚᱛᱚ ᱵᱚᱭᱦᱟ ᱠᱚ ᱥᱟᱺᱜᱤᱧ ᱪᱟᱵᱟᱜᱼᱟ, ᱟᱨ ᱚᱠᱚᱭ ᱜᱮ ᱵᱟᱝ ᱜᱚᱲᱚ ᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱤᱥᱥᱚᱨᱟᱜ ᱠᱟᱛᱷᱟᱭ ᱢᱮᱱᱫᱟ, ᱥᱚᱥᱛᱚᱨᱮ ᱢᱮᱱᱫᱟ, ᱥᱚᱱᱚᱛ ᱯᱨᱚᱵᱷᱩ ᱡᱤᱥᱩ ᱢᱟᱹᱥᱤ ᱛᱮᱦᱮᱧ ᱟᱵᱚᱭ ᱦᱚᱦᱚ ᱵᱚᱱ ᱠᱟᱱᱟ, ᱢᱮᱱᱫᱟᱭ, "ᱮ ᱞᱟᱸᱜᱟ ᱟᱨ ᱵᱩᱡᱷᱟ ᱛᱮ ᱛᱮᱱ ᱟᱠᱟᱱ ᱠᱚ᱾" ᱥᱟᱹᱨᱤᱜᱮ ᱟᱹᱰᱤ ᱢᱩᱥᱠᱤᱞ ᱦᱟᱞᱚᱛ ᱨᱮ ᱛᱮᱦᱮᱧ ᱟᱢ ᱢᱮᱱᱟᱢᱟ᱾ ᱤᱥᱥᱚᱨ ᱫᱚ ᱟᱢᱮ ᱧᱮᱞᱮᱫ ᱢᱮ ᱠᱟᱱᱟ᱾ ᱟᱹᱰᱤ ᱵᱷᱟᱵᱽᱱᱟ ᱪᱤᱱᱛᱟᱹ ᱨᱮ ᱟᱢ ᱛᱮᱦᱮᱧ ᱢᱮᱱᱟᱢᱟ᱾ ᱜᱷᱟᱱᱮ ᱜᱷᱟᱱᱮᱢ ᱦᱩᱫᱤᱥ ᱫᱟ ᱧᱤᱫᱟᱹ, ᱪᱤᱠᱟᱛᱮ ᱱᱚᱣᱟ ᱫᱩᱠ ᱠᱷᱚᱡ ᱵᱟᱧᱪᱟᱣ ᱤᱧ ᱧᱟᱢᱟ? ᱢᱚᱡᱽ ᱛᱮ ᱵᱟᱢ ᱡᱟᱹᱯᱤᱫ ᱫᱟᱲᱮᱭᱟᱜ ᱠᱟᱱᱟ᱾ ᱟᱹᱰᱤ ᱵᱷᱟᱵᱽᱱᱟᱢ ᱟᱹᱭᱠᱟᱹᱣ ᱫᱟ᱾ ᱱᱚᱣᱟ ᱟᱢᱟᱜ ᱫᱩᱠ, ᱱᱚᱣᱟ ᱟᱢᱟᱜ ᱠᱚᱥᱴᱚ ᱤᱥᱥᱚᱨ ᱵᱟᱵᱟᱭ ᱧᱮᱞ ᱫᱟ᱾ ᱤᱥᱥᱚᱨᱟᱜ ᱠᱟᱛᱷᱟ ᱨᱮ ᱵᱤᱥᱣᱟᱹᱥᱚᱜ ᱢᱮ, ᱛᱮᱦᱮᱧ ᱟᱢᱮ ᱵᱟᱧᱪᱟᱣ ᱢᱮᱭᱟ᱾ ᱩᱱᱤᱭᱟᱜ ᱠᱟᱛᱷᱟ ᱨᱮ ᱟᱹᱰᱤ ᱫᱟᱲᱮ ᱢᱮᱱᱟᱜᱼᱟ᱾ ᱩᱱᱤᱭᱟᱜ ᱥᱚᱱᱚᱛ ᱠᱟᱛᱷᱟ ᱨᱮ ᱵᱟᱧᱪᱟᱣ ᱢᱮᱱᱟᱜᱼᱟ᱾ ᱮᱛᱚᱦᱚᱵ ᱨᱮᱫᱚ ᱠᱟᱛᱷᱟ ᱛᱮᱫ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱥᱚᱨ ᱛᱩᱞᱩᱡ ᱮ ᱛᱟᱦᱮᱸ ᱠᱟᱱᱟ, ᱟᱨ ᱩᱱᱤ ᱠᱟᱛᱷᱟ ᱛᱮᱫ ᱜᱮ ᱤᱥᱥᱚᱨ ᱫᱚ ᱠᱟᱱᱟᱭ᱾ ᱛᱮᱦᱮᱧ ᱱᱚᱣᱟ ᱥᱚᱱᱚᱛ ᱠᱟᱛᱷᱟ ᱨᱮ ᱵᱤᱥᱣᱟᱹᱥ ᱠᱟᱛᱮ ᱥᱟᱹᱨᱤᱭᱟᱜ ᱦᱚᱨ ᱨᱮ ᱛᱟᱲᱟᱢ ᱢᱮ᱾ ᱠᱚᱭ ᱡᱚᱝ ᱛᱮ ᱟᱢᱟᱜ ᱜᱷᱟᱨᱚᱸᱡᱽ ᱪᱟᱞᱟᱣ ᱵᱮᱱᱟᱣ ᱛᱟᱢ᱾ ᱡᱟᱢᱟᱲ ᱠᱟᱛᱮ ᱡᱚᱛᱚ ᱦᱚᱲ ᱛᱟᱦᱮᱱ ᱯᱮ᱾ ᱧᱮᱞ ᱢᱮ, ᱟᱢᱟᱜ ᱜᱷᱟᱨᱚᱸᱡᱽ ᱨᱮ ᱵᱤᱥᱣᱟᱹᱥ ᱦᱤᱡᱩᱜᱼᱟ᱾ ᱛᱮᱦᱮᱧ ᱟᱢ ᱦᱤᱡᱩᱜ ᱦᱩᱭᱩᱜ ᱛᱟᱢᱟ᱾ ᱟᱫᱚ ᱫᱷᱟᱹᱨᱛᱤ ᱛᱟᱲᱟᱢ ᱴᱩᱰᱟᱹᱝ ᱨᱮᱭᱟᱜ ᱱᱚᱣᱟ ᱡᱤᱭᱚᱱ ᱨᱮ ᱟᱢᱮᱢ ᱢᱮᱱᱫᱟ, "ᱤᱧ ᱫᱚ ᱡᱟᱦᱟᱱ ᱴᱮᱱᱥᱚᱱ ᱫᱚ ᱵᱟᱹᱱᱩᱜ ᱛᱤᱧᱟᱹ, ᱤᱧ ᱫᱚ ᱱᱚᱜᱼᱚᱭ ᱡᱚᱛᱚ ᱢᱮᱱᱟᱜ ᱛᱟᱞᱮᱭᱟ, ᱟᱫᱚ ᱵᱷᱟᱵᱽᱱᱟ ᱫᱚ ᱵᱟᱹᱱᱩᱜ ᱛᱤᱧᱟᱹ᱾" ᱫᱩᱞᱟᱹᱲᱤᱭᱟᱹ ᱵᱚᱭᱦᱟ ᱢᱤᱥᱨᱟ, ᱱᱚᱝᱠᱟ ᱡᱩᱫᱤᱢ ᱦᱩᱫᱤᱥᱮᱫ ᱠᱟᱱ ᱠᱷᱟᱡ, ᱟᱹᱰᱤ ᱢᱟᱨᱟᱝ ᱵᱷᱩᱞ ᱪᱩᱠ ᱨᱮ ᱢᱮᱱᱟᱢᱟ, ᱟᱹᱰᱤ ᱢᱟᱨᱟᱝ ᱟᱸᱫᱷᱟ ᱯᱟᱹᱛᱭᱟᱹᱣ ᱨᱮ ᱢᱮᱱᱟᱢᱟ᱾ ᱮᱱᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱯᱚᱭᱥᱟ ᱴᱟᱠᱟ ᱟᱨ ᱫᱷᱚᱱ ᱫᱚᱞᱚᱛ ᱫᱚ ᱟᱢ ᱫᱚ ᱵᱟᱭ ᱵᱟᱧᱪᱟᱣ ᱫᱟᱲᱮᱭᱟᱢᱟ᱾ ᱦᱮᱸ, ᱚᱱᱟ ᱡᱟᱹᱨᱩᱲ ᱜᱮᱭᱟ, ᱯᱚᱭᱥᱟ ᱴᱟᱠᱟ ᱦᱚᱸ ᱡᱟᱹᱨᱩᱲ ᱜᱮᱭᱟ, ᱫᱷᱚᱱ ᱫᱚᱞᱚᱛ ᱡᱟᱹᱨᱩᱲ ᱜᱮᱭᱟ, ᱢᱮᱱᱠᱷᱟᱱ ᱱᱚᱣᱟ ᱫᱚ ᱫᱷᱟᱹᱨᱛᱤ ᱛᱟᱲᱟᱢ ᱵᱷᱳᱨ᱾ ᱟᱞᱚᱢ ᱢᱮᱱᱟ ᱥᱩᱞᱩᱠ ᱟᱨ ᱨᱟᱹᱥᱠᱟᱹ ᱤᱧ ᱚᱱᱟᱛᱮᱧ ᱠᱤᱨᱤᱧ ᱡᱚᱝᱟ᱾ ᱛᱤᱱ ᱫᱷᱟᱹᱵᱤᱡ ᱤᱥᱥᱚᱨ ᱥᱮᱡ ᱠᱷᱚᱡ ᱟᱢ ᱵᱟᱢ ᱧᱟᱢ, ᱛᱤᱱ ᱫᱷᱟᱹᱵᱤᱡ ᱥᱮᱨᱢᱟ ᱨᱮᱱ ᱤᱥᱥᱚᱨ ᱵᱟᱵᱟ ᱟᱢ ᱥᱩᱞᱩᱠ ᱟᱨ ᱨᱟᱹᱥᱠᱟᱹ ᱜᱷᱟᱨᱚᱸᱡᱽ ᱵᱟᱭ ᱮᱢᱟᱢ, ᱩᱱ ᱫᱷᱟᱹᱵᱤᱡ ᱟᱢᱟᱜ ᱜᱷᱟᱨᱚᱸᱡᱽ ᱨᱮ ᱥᱩᱞᱩᱠ ᱫᱚ ᱟᱨ ᱵᱟᱧᱪᱟᱣ ᱫᱚ ᱵᱟᱝ ᱦᱤᱡᱩᱜᱼᱟ᱾ ᱚᱱᱟ ᱤᱭᱟᱹᱛᱮ ᱥᱚᱥᱛᱚᱨ ᱨᱮ ᱢᱮᱱᱫᱟ, "ᱫᱮᱞᱟ ᱤᱧ ᱴᱷᱮᱡ ᱦᱤᱡᱩᱜ ᱯᱮ᱾" ᱟᱫᱚ ᱪᱮᱫ ᱨᱮᱭᱟᱜ ᱵᱷᱟᱵᱽᱱᱟ? ᱤᱥᱥᱚᱨᱮ ᱢᱮᱱᱫᱟ ᱛᱤᱦᱤᱧ, ᱚᱱᱟ ᱤᱭᱟᱹᱛᱮ ᱛᱤᱦᱤᱧ ᱡᱩᱫᱤ ᱧᱮᱞ ᱦᱩᱭ ᱞᱮᱱᱠᱷᱟᱱ ᱮᱴᱟᱜ ᱮᱴᱟᱜ ᱡᱟᱹᱛ ᱨᱮ ᱟᱨ ᱫᱚ ᱱᱚᱝᱠᱟ ᱤᱥᱥᱚᱨ ᱠᱚ ᱵᱟᱠᱚ ᱢᱮᱱᱫᱟ, "ᱫᱮᱞᱟ ᱤᱧ ᱴᱷᱮᱡ ᱦᱤᱡᱩᱜ ᱯᱮ᱾" ᱮᱴᱟᱜ ᱠᱚᱫᱚ ᱠᱚ ᱢᱮᱱᱫᱟ, "ᱫᱮᱞᱟ ᱱᱚᱣᱟ ᱠᱷᱚᱨᱪᱟᱭ ᱢᱮ, ᱛᱚᱵᱮᱢ ᱧᱟᱢᱟ, ᱫᱮᱞᱟ ᱱᱚᱣᱟᱢ ᱥᱟᱢᱟᱝᱟ, ᱛᱚᱵᱮ ᱟᱢ ᱵᱟᱧᱪᱟᱣ ᱮᱢ ᱧᱟᱢᱟ, ᱱᱚᱣᱟ ᱠᱚ ᱠᱤᱨᱤᱧ ᱠᱟᱛᱮᱢ ᱮᱢᱟ, ᱛᱚᱵᱮ ᱟᱢ ᱵᱟᱧᱪᱟᱣ ᱮᱢ ᱧᱟᱢᱟ᱾" ᱢᱮᱱᱠᱷᱟᱱ ᱛᱤᱦᱤᱧ ᱤᱥᱥᱚᱨ ᱵᱟᱵᱟᱭ ᱢᱮᱱᱫᱟ, ᱯᱟᱴ ᱮ ᱢᱮᱱᱫᱟ, ᱥᱚᱥᱛᱚᱨ ᱠᱟᱛᱷᱟᱭ ᱢᱮᱱᱫᱟ, ᱟᱵᱚᱨᱮᱱ ᱯᱨᱚᱵᱷᱩ ᱡᱤᱥᱩ ᱢᱟᱹᱥᱤᱭ ᱢᱮᱱᱫᱟ, "ᱫᱮᱞᱟ ᱤᱧ ᱴᱷᱮᱡ ᱦᱤᱡᱩᱜ ᱯᱮ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱱᱩᱭ ᱛᱤᱦᱤᱧ ᱫᱷᱟᱹᱨᱛᱤ ᱛᱟᱲᱟᱢ ᱴᱩᱸᱰᱟᱹ ᱨᱮ ᱡᱚᱛᱚ ᱟᱥ ᱟᱨ ᱵᱷᱚᱨᱥᱟ ᱠᱚ ᱵᱟᱹᱜᱤ ᱠᱟᱛᱮ ᱱᱩᱭ ᱤᱥᱥᱚᱨ ᱴᱷᱮᱡ ᱥᱩᱨᱩᱜ ᱦᱩᱭᱩᱜᱼᱟ᱾ ᱡᱩᱫᱤ ᱟᱢᱮᱢ ᱥᱩᱨ ᱞᱮᱱᱠᱷᱟᱡ, ᱥᱟᱹᱨᱤᱜᱮ ᱠᱷᱟᱹᱴᱤ ᱜᱮ ᱟᱢ ᱵᱟᱧᱪᱟᱣ ᱮᱢ ᱧᱟᱢ ᱮᱫᱟ ᱟᱨ ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜᱼᱟ᱾ ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱩᱫᱤ ᱟᱢ ᱟᱭᱢᱟ ᱨᱚᱠᱚᱢᱟᱜ ᱵᱟᱹᱲᱤᱡ ᱠᱟᱹᱢᱤ ᱨᱮ ᱛᱤᱦᱤᱧ ᱡᱤᱭᱚᱱᱮᱢ ᱠᱷᱮᱢᱟᱣᱮᱫ ᱠᱟᱱ ᱠᱷᱟᱡ, ᱡᱩᱫᱤ ᱟᱭᱢᱟ ᱨᱚᱠᱚᱢᱟᱜ ᱵᱟᱹᱲᱤᱡ ᱦᱩᱫᱤᱥ ᱠᱚᱨᱮ ᱢᱮᱱᱟᱢ ᱠᱷᱟᱡ, ᱛᱤᱦᱤᱧ ᱨᱩᱣᱟᱹᱲ ᱢᱮ ᱟᱨ ᱥᱟᱹᱨᱤᱭᱟᱜ ᱛᱮᱫ ᱟᱢ ᱵᱟᱰᱟᱭ ᱢᱮ ᱟᱨ ᱤᱥᱥᱚᱨ ᱫᱮᱵᱟ ᱥᱮᱵᱟᱭ ᱢᱮ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱯᱟᱥᱮᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱠᱟ ᱠᱚᱱᱟ ᱨᱮᱪᱚ ᱟᱢ ᱢᱮᱱᱟᱢ, ᱤᱧ ᱫᱚ ᱱᱤᱛᱚᱜ ᱵᱟᱹᱧ ᱧᱮᱞ ᱫᱟᱲᱮᱭᱟᱢ ᱠᱟᱱᱟ, ᱢᱮᱱᱠᱷᱟᱱ ᱤᱥᱥᱚᱨ ᱵᱟᱵᱟ ᱟᱢᱮ ᱧᱮᱞᱮᱫ ᱢᱮ ᱠᱟᱱᱟ᱾ ᱱᱤᱭᱟᱹ ᱚᱠᱛᱮ ᱨᱮ ᱱᱚᱜᱼᱚᱭ ᱤᱥᱥᱚᱨ ᱵᱟᱵᱟᱣᱟᱜ ᱠᱟᱛᱷᱟ ᱞᱟᱹᱭᱚᱜᱚᱜ ᱠᱟᱱ, ᱟᱢ ᱵᱤᱥᱣᱟᱹᱥᱚᱜ ᱢᱮ ᱡᱮ ᱠᱤ ᱯᱨᱚᱵᱷᱩ ᱡᱤᱥᱩ ᱢᱟᱹᱥᱤ ᱠᱨᱩᱥ ᱠᱟᱴ ᱨᱮ ᱤᱧᱟᱹᱜ ᱫᱩᱠ ᱟᱨ ᱤᱧᱟᱹᱜ ᱢᱩᱥᱠᱤᱞ ᱞᱟᱹᱜᱤᱫ ᱡᱤᱣᱤ ᱟᱞᱟᱭ ᱞᱮᱫᱟ, ᱤᱧ ᱫᱚ ᱵᱟᱧᱪᱟᱣᱤᱧ ᱧᱟᱢᱟ᱾ ᱟᱢ ᱵᱤᱥᱣᱟᱹᱥᱚᱜ ᱢᱮ, ᱟᱢᱮ ᱚᱣᱟᱨ ᱢᱮᱭᱟ, ᱟᱢᱮ ᱨᱟᱠᱟᱵ ᱢᱮᱭᱟ᱾ ᱟᱨ ᱱᱚᱜᱼᱚᱭ ᱛᱤᱦᱤᱧ ᱟᱢᱟᱜ ᱜᱷᱟᱨᱚᱸᱡᱽ ᱨᱮ ᱟᱹᱰᱤ ᱢᱩᱥᱠᱤᱞ ᱨᱮ ᱟᱢᱮᱢ ᱛᱟᱦᱮᱱ ᱠᱟᱱᱟ᱾ ᱛᱤᱦᱤᱧ ᱟᱹᱰᱤ ᱟᱸᱴᱮᱢ ᱵᱷᱟᱵᱽᱱᱟᱜ ᱠᱟᱱᱟ, ᱟᱢ ᱟᱹᱰᱤ ᱫᱩᱠ ᱨᱮ ᱟᱢ ᱢᱮᱱᱟᱢᱟ᱾ ᱟᱢ ᱜᱷᱟᱱᱮ ᱜᱷᱟᱱᱮᱢ ᱦᱩᱫᱤᱥ ᱫᱟ, ᱚᱠᱚᱭ ᱵᱟᱧᱪᱟᱣ ᱤᱧᱟᱹ? ᱚᱠᱟ ᱡᱟᱭᱜᱟ ᱛᱮᱧ ᱪᱟᱞᱟᱣ ᱞᱮᱱᱠᱷᱟᱱ ᱛᱤᱦᱤᱧ ᱵᱟᱧᱪᱟᱣ ᱤᱧ ᱧᱟᱢᱟ? ᱪᱮᱫ ᱞᱮᱠᱟ ᱤᱥᱥᱚᱨᱤᱧ ᱥᱮᱣᱟᱣᱟᱭ ᱠᱷᱟᱡ ᱛᱮᱦᱮᱧ ᱤᱧ ᱫᱚ ᱵᱟᱧᱪᱟᱣᱤᱧ ᱧᱟᱢᱟ? ᱪᱮᱫ ᱞᱮᱠᱟᱛᱮ ᱤᱧ ᱫᱚ ᱤᱥᱥᱚᱨᱟᱜ ᱠᱟᱛᱷᱟᱧ ᱯᱟᱸᱡᱟᱭ ᱞᱮᱨᱮ ᱵᱟᱧᱪᱟᱣᱤᱧ ᱧᱟᱢᱟ? ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱥᱚᱥᱛᱚᱨ ᱦᱚᱛᱮᱛᱮ ᱟᱢᱮᱢ ᱞᱟᱹᱭ ᱦᱚᱪᱚᱜ ᱠᱟᱱᱟ, ᱟᱢᱮᱢ ᱞᱟᱹᱭ ᱦᱚᱪᱚᱜ ᱠᱟᱱᱟ, ᱩᱱᱤ ᱤᱥᱥᱚᱨ ᱟᱢᱟᱜ ᱢᱚᱱ ᱨᱮ ᱡᱟᱭᱜᱟ ᱮᱢᱟᱭ ᱢᱮ, ᱴᱷᱟᱹᱭ ᱮᱢᱟᱭ ᱢᱮ᱾ ᱩᱱᱤ ᱤᱥᱥᱚᱨ ᱟᱢᱟᱜ ᱢᱚᱱ ᱚᱱᱛᱚᱨ ᱨᱮ ᱫᱚᱦᱚᱭᱮᱢ, ᱧᱮᱞ ᱢᱮ ᱟᱢᱟᱜ ᱡᱤᱭᱚᱱ ᱨᱮ ᱵᱚᱫᱚᱞ ᱦᱤᱡᱩᱜᱼᱟ᱾ ᱟᱨ ᱟᱢᱟᱜ ᱜᱷᱟᱨᱚᱸᱡᱽ ᱨᱮ ᱚᱱᱟ ᱵᱮᱥᱩᱞᱩᱠ ᱚᱪᱚᱜᱚᱜᱼᱟ᱾ ᱟᱯᱮ ᱡᱩᱨᱤ ᱯᱟᱹᱨᱤ ᱠᱚᱭ ᱡᱚᱝ ᱵᱮᱱ, ᱟᱵᱮᱱ ᱡᱩᱨᱤ ᱯᱟᱹᱨᱤ ᱫᱩᱲᱩᱵ ᱢᱤᱫ ᱠᱟᱛᱮ ᱠᱚᱭ ᱡᱚᱝ ᱵᱮᱱ, ᱜᱤᱫᱽᱨᱟᱹ ᱠᱚ ᱢᱤᱫ ᱴᱷᱮᱱ ᱫᱩᱲᱩᱵ ᱠᱟᱛᱮ ᱟᱯᱮ ᱡᱚᱛᱚ ᱦᱚᱲ ᱜᱷᱟᱨᱚᱸᱡᱽ ᱨᱮ ᱢᱤᱫ ᱫᱚᱢ ᱠᱚᱭ ᱡᱚᱝ ᱯᱮ᱾ ᱩᱱᱤ ᱤᱥᱥᱚᱨ ᱜᱚᱴᱟ ᱢᱚᱱ ᱛᱮ ᱦᱚᱦᱚᱣᱟᱭ ᱯᱮ᱾ ᱮᱛᱮ ᱤᱥᱥᱚᱨ ᱫᱚ ᱟᱵᱚᱣᱟᱜ ᱢᱚᱱ ᱨᱮᱭᱟᱜ ᱨᱮᱸᱜᱮᱡ ᱢᱮᱱᱟᱜ ᱛᱟᱭᱟ᱾ ᱟᱫᱚ ᱵᱟᱭᱵᱮᱞ ᱨᱮ ᱟᱭᱢᱟ ᱨᱚᱠᱚᱢᱟᱜ ᱜᱷᱚᱴᱚᱱᱟ ᱠᱚᱵᱚᱱ ᱧᱮᱞ ᱮᱫᱟ, ᱤᱥᱥᱚᱨ ᱫᱚ ᱛᱤᱱᱟᱹᱜ ᱫᱩᱠ ᱨᱮ, ᱛᱤᱱᱟᱹᱜ ᱢᱩᱥᱠᱤᱞ ᱨᱮᱠᱚ ᱯᱟᱲᱟᱣ ᱞᱮᱱ, ᱚᱠᱚᱭ ᱤᱥᱥᱚᱨ ᱥᱮᱫ ᱮ ᱨᱩᱣᱟᱹᱲ ᱮᱱᱟ, ᱩᱱᱠᱩ ᱫᱚ ᱵᱟᱧᱪᱟᱣ ᱠᱚ ᱧᱟᱢ ᱠᱮᱫᱟ᱾ ᱚᱠᱚᱭ ᱤᱥᱥᱚᱨᱟᱜ ᱠᱟᱛᱷᱟ ᱠᱚ ᱟᱸᱡᱚᱢ ᱠᱮᱫᱟ, ᱚᱠᱚᱭ ᱤᱥᱥᱚᱨᱟᱜ ᱠᱟᱛᱷᱟ ᱢᱚᱱ ᱚᱱᱛᱚᱨ ᱨᱮᱠᱚ ᱫᱚᱦᱚ ᱠᱮᱫᱟ, ᱩᱱᱠᱩ ᱠᱚᱫᱚ ᱵᱟᱧᱪᱟᱣ ᱠᱚ ᱧᱟᱢ ᱠᱮᱫᱟ᱾ ᱟᱨ ᱤᱥᱥᱚᱨ ᱫᱚ ᱩᱱᱠᱩ ᱡᱟᱭᱡᱩᱜᱽ ᱡᱤᱭᱚᱱᱮ ᱮᱢᱟᱜ ᱠᱚᱣᱟ᱾ ᱟᱨ ᱩᱱᱠᱩ ᱫᱚ ᱫᱷᱟᱹᱨᱛᱤ ᱨᱮᱭᱟᱜ ᱫᱩᱠ ᱛᱟᱠᱞᱤᱯ ᱠᱷᱚᱱ ᱚᱣᱟᱨ ᱠᱮᱫ ᱠᱚᱣᱟ᱾ ᱡᱚᱵᱟᱜ ᱡᱤᱭᱚᱱ ᱨᱮᱦᱚᱸ ᱡᱩᱫᱤ ᱵᱚᱱ ᱧᱮᱞ ᱞᱮᱠᱷᱟᱡ, ᱩᱱᱤ ᱟᱹᱰᱤ ᱢᱩᱥᱠᱤᱞ ᱟᱨ ᱫᱩᱠ ᱛᱟᱠᱞᱤᱯ ᱨᱮᱭ ᱛᱟᱦᱮᱸ ᱠᱟᱱᱟ᱾ ᱥᱚᱭᱛᱟᱱ ᱫᱚ ᱟᱭᱢᱟ ᱨᱚᱠᱚᱢᱟᱜ ᱩᱱᱤᱭᱟᱜ ᱡᱤᱭᱚᱱ ᱨᱮ ᱢᱩᱥᱠᱤᱞᱟᱜ ᱠᱚᱭ ᱟᱹᱜᱩ ᱠᱮᱫᱟ, ᱮᱱᱦᱚᱸ ᱤᱥᱥᱚᱨ ᱠᱷᱚᱡ ᱵᱟᱭ ᱛᱟᱭᱱᱚᱢ ᱞᱮᱫᱟ᱾ ᱟᱨ ᱛᱟᱭᱱᱚᱢ ᱛᱮ ᱤᱥᱥᱚᱨ ᱫᱚ ᱩᱱᱤ ᱚᱣᱟᱨ ᱠᱮᱫᱮᱭᱟ, ᱟᱨ ᱟᱭᱢᱟ ᱡᱤᱭᱚᱱ ᱨᱮ ᱯᱷᱮᱨᱟᱣ ᱦᱮᱡ ᱮᱱᱟ, ᱟᱨ ᱞᱟᱦᱟ ᱛᱮᱭᱟᱜ ᱞᱮᱠᱟ ᱨᱟᱹᱥᱠᱟᱹ ᱜᱮᱭ ᱧᱟᱢ ᱨᱩᱣᱟᱹᱲ ᱠᱮᱫᱟ᱾ ᱚᱱᱠᱟ ᱜᱮ ᱟᱵᱚᱨᱮᱱ ᱤᱥᱥᱚᱨ ᱛᱮᱦᱮᱧ ᱩᱱᱟᱹᱜ ᱫᱟᱲᱮᱭᱟᱱᱤᱡ ᱤᱥᱥᱚᱨ ᱠᱟᱱ ᱜᱮᱭᱟᱭ, ᱩᱱᱟᱹᱜ ᱫᱟᱭᱟᱭᱤᱡ ᱤᱥᱥᱚᱨ ᱠᱟᱱ ᱜᱮᱭᱟ᱾ ᱪᱮᱫ ᱞᱮᱠᱟ ᱢᱚᱥᱮᱭ ᱫᱟᱭᱟᱣᱫᱮ ᱛᱟᱦᱮᱸᱫ, ᱪᱮᱫ ᱞᱮᱠᱟ ᱟᱵᱨᱟᱦᱟᱢᱮ ᱫᱟᱭᱟᱣᱫᱮ ᱛᱟᱦᱮᱸᱫ, ᱪᱮᱫ ᱞᱮᱠᱟ ᱡᱟᱠᱚᱵᱮ ᱫᱟᱭᱟᱣᱫᱮ ᱛᱟᱦᱮᱸᱫ, ᱪᱮᱫ ᱞᱮᱠᱟ ᱢᱟᱛᱷᱟᱭ ᱟᱨ ᱡᱚᱦᱚᱱ ᱟᱨ ᱩᱱᱤ ᱡᱳᱱᱟ ᱱᱟᱵᱤᱭ ᱫᱟᱭᱟᱣᱫᱮ ᱠᱟᱱ ᱛᱟᱦᱮᱸᱫ, ᱪᱮᱫ ᱞᱮᱠᱟ ᱡᱳᱥᱮᱯᱮ ᱫᱟᱭᱟᱣᱫᱮ ᱠᱟᱱ ᱛᱟᱦᱮᱸᱫ, ᱚᱱᱠᱟ ᱜᱮ ᱛᱮᱦᱮᱧ ᱟᱢᱟᱜ ᱡᱤᱭᱚᱱ ᱨᱮᱦᱚᱸ, ᱟᱢᱟᱜ ᱜᱷᱟᱨᱚᱸᱡᱽ ᱨᱮᱦᱚᱸ, ᱫᱩᱞᱟᱹᱲᱤᱭᱟᱹ ᱵᱚᱭᱦᱟ ᱢᱤᱥᱨᱟ, ᱟᱢ ᱵᱤᱥᱣᱟᱹᱥᱚᱜ ᱢᱮ, ᱛᱮᱦᱮᱧ ᱟᱹᱰᱤ ᱵᱷᱟᱵᱽᱱᱟ ᱨᱮ ᱟᱢ ᱢᱮᱱᱟᱢᱟ᱾ ᱟᱢᱨᱮᱱ ᱜᱤᱫᱽᱨᱟᱹ ᱞᱟᱹᱜᱤᱫ, ᱟᱢᱟᱜ ᱜᱷᱟᱨᱚᱸᱡᱽ ᱞᱟᱹᱜᱤᱫ ᱟᱹᱰᱤ ᱟᱸᱴᱮᱢ ᱵᱷᱟᱵᱽᱱᱟᱜ ᱠᱟᱱᱟ᱾ ᱟᱢ ᱟᱢᱟᱜ ᱠᱟᱹᱢᱤ ᱞᱟᱹᱜᱤᱫ ᱮᱠᱫᱚᱢᱮᱢ ᱵᱷᱟᱵᱽᱱᱟᱜ ᱠᱟᱱᱟ, ᱟᱢᱟᱜ ᱚᱲᱟᱜ ᱫᱩᱣᱟᱹᱨ ᱞᱟᱹᱜᱤᱫ ᱮᱠᱫᱚᱢᱮᱢ ᱵᱷᱟᱵᱽᱱᱟᱜ ᱠᱟᱱᱟ᱾ ᱟᱢ ᱥᱟᱺᱜᱤᱧ ᱫᱤᱥᱚᱢ ᱨᱮ ᱛᱮᱦᱮᱧ ᱢᱮᱱᱟᱢᱟ, ᱟᱢᱟᱜ ᱜᱷᱟᱨᱚᱸᱡᱽ ᱮᱢ ᱩᱭᱦᱟᱹᱨ ᱫᱟ ᱟᱨ ᱟᱹᱰᱤ ᱵᱷᱟᱵᱽᱱᱟ ᱪᱤᱱᱛᱟᱹ ᱨᱮ ᱢᱮᱱᱟᱢᱟ, ᱪᱤᱠᱟᱹᱛᱮ ᱤᱧᱟᱹᱜ ᱜᱷᱟᱨᱚᱸᱡᱽ ᱫᱚ ᱤᱧᱤᱧ ᱚᱣᱟᱨ ᱛᱤᱧᱟᱹ, ᱪᱮᱫ ᱞᱮᱠᱟ ᱢᱮᱱᱟᱜ ᱠᱚᱣᱟ ᱤᱧᱟᱹᱜ ᱜᱷᱟᱨᱚᱸᱡᱽ ᱨᱮ? ᱟᱢ ᱤᱥᱥᱚᱨ ᱵᱟᱵᱟ ᱟᱢᱟᱜ ᱵᱷᱟᱵᱽᱱᱟ ᱪᱤᱱᱛᱟᱹ ᱛᱮᱦᱮᱧᱮ ᱧᱮᱞ ᱫᱟ᱾ ᱟᱫᱚ ᱛᱮᱦᱮᱧ ᱤᱥᱥᱚᱨ ᱵᱟᱵᱟ ᱪᱮᱫ ᱞᱮᱠᱟ ᱟᱢ ᱟᱨ ᱤᱧ ᱞᱟᱝ ᱧᱮᱞ ᱡᱚᱝ ᱠᱟᱱᱟ ᱱᱚᱣᱟ ᱵᱷᱤᱰᱤᱭᱳ ᱨᱮ, ᱚᱱᱠᱟ ᱜᱮ ᱛᱮᱦᱮᱧ ᱤᱥᱥᱚᱨ ᱵᱟᱵᱟ ᱟᱢ ᱥᱩᱨ ᱠᱷᱚᱱ ᱮ ᱧᱮᱞᱮᱫ ᱢᱮ ᱠᱟᱱᱟ᱾ ᱠᱤᱡᱩᱠ ᱟᱢᱟᱜ ᱢᱚᱱ ᱨᱮᱭᱟᱜ ᱢᱮᱫ ᱥᱟᱯᱷᱟᱭ ᱛᱟᱢ᱾ ᱟᱫᱚ ᱪᱮᱫ ᱞᱮᱠᱟᱢ ᱥᱟᱯᱷᱟᱭᱟ? ᱱᱚᱰᱮ ᱢᱤᱫᱴᱮᱡ ᱠᱩᱠᱞᱤ ᱦᱤᱡᱩᱜ ᱠᱟᱱᱟ, ᱦᱮᱸ ᱦᱮᱸᱫᱟ ᱢᱟᱦᱟᱥᱚᱭ, ᱪᱮᱫ ᱞᱮᱠᱟ ᱢᱚᱱ ᱨᱮᱭᱟᱜ ᱢᱮᱫ ᱠᱚᱫᱚᱧ ᱥᱟᱯᱷᱟᱭ ᱛᱤᱧᱟᱹ? ᱤᱥᱥᱚᱨᱟᱜ ᱱᱚᱣᱟ ᱠᱟᱛᱷᱟ ᱛᱮ ᱟᱢ ᱥᱟᱯᱷᱟᱭ ᱢᱮ ᱟᱢᱟᱜ ᱢᱚᱱ ᱨᱮᱭᱟᱜ ᱢᱮᱫ, ᱟᱨ ᱧᱮᱞᱟᱢ ᱪᱮᱫ ᱞᱮᱠᱟ ᱟᱢ ᱟᱨ ᱤᱧ ᱞᱟᱝ ᱧᱮᱞ ᱡᱚᱝ ᱠᱟᱱᱟ ᱱᱚᱣᱟ ᱵᱷᱤᱰᱤᱭᱳ ᱨᱮ, ᱥᱩᱨ ᱥᱩᱨ ᱢᱮᱱᱟᱜ ᱞᱟᱝ, ᱚᱱᱠᱟ ᱜᱮ ᱤᱥᱥᱚᱨ ᱵᱟᱵᱟ ᱟᱢ ᱛᱩᱞᱩᱡ ᱢᱮᱱᱟᱭᱟ᱾ ᱟᱢᱟᱜ ᱱᱚᱣᱟ ᱫᱩᱠ ᱠᱷᱚᱡ ᱛᱮᱦᱮᱧ ᱠᱷᱟᱹᱴᱤ ᱜᱮ ᱚᱣᱟᱨ ᱢᱮ ᱞᱟᱹᱜᱤᱫ᱾ ᱫᱩᱞᱟᱹᱲᱤᱭᱟᱹ ᱵᱚᱭᱦᱟ ᱢᱤᱥᱨᱟ, ᱩᱱᱤᱭᱟᱜ ᱠᱟᱛᱷᱟ ᱨᱮ ᱛᱮᱦᱮᱧ ᱠᱷᱚᱡ ᱵᱤᱥᱣᱟᱹᱥᱚᱜ ᱢᱮ᱾ ᱟᱢᱟᱜ ᱜᱷᱟᱨᱚᱸᱡᱽ ᱨᱮᱭᱟᱜ ᱫᱩᱠ ᱛᱮᱦᱮᱧ ᱜᱮᱭ ᱧᱮᱞᱮᱫ ᱛᱟᱢᱟ ᱟᱨ ᱟᱢᱮ ᱚᱣᱟᱨ ᱢᱮᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱢᱤᱢᱤᱫ ᱵᱚᱭᱦᱟ ᱢᱤᱥᱨᱟ ᱠᱚ, ᱟᱢ ᱟᱨ ᱟᱢᱟᱜ ᱜᱷᱟᱨᱚᱸᱡᱽ ᱨᱮᱱ ᱠᱚ ᱟᱯᱮ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱵᱷᱤᱰᱤᱭᱳ ᱧᱮᱞ ᱠᱟᱛᱮ ᱡᱚᱛᱚ ᱵᱟᱢ ᱵᱩᱡᱷᱟᱹᱣ ᱫᱟᱲᱮᱭᱟᱫᱟ, ᱦᱟᱸᱰᱮ ᱱᱟᱰᱮᱢ ᱵᱩᱡᱷᱟᱹᱣ ᱠᱮᱫᱟ ᱡᱮ ᱠᱤ ᱯᱨᱚᱵᱷᱩ ᱡᱤᱥᱩ ᱢᱟᱹᱥᱤ ᱦᱚᱛᱮ ᱛᱮᱜᱮ, ᱡᱮ ᱠᱤ ᱯᱨᱚᱵᱷᱩ ᱡᱤᱥᱩ ᱢᱟᱹᱥᱤ ᱫᱚ ᱡᱤᱣᱤ ᱤᱧ ᱞᱟᱹᱜᱤᱫ ᱮ ᱟᱞᱟᱭ ᱠᱮᱫᱟ, ᱟᱨ ᱩᱱᱤᱭᱟᱜ ᱠᱟᱛᱷᱟ ᱦᱚᱛᱮ ᱛᱮ, ᱥᱚᱥᱛᱚᱨ ᱨᱮᱭᱟᱜ ᱠᱟᱛᱷᱟ ᱦᱚᱛᱮ ᱛᱮ, ᱩᱱᱤᱭᱟᱜ ᱫᱟᱢᱟᱱᱟᱜ ᱠᱟᱛᱷᱟ ᱦᱚᱛᱮ ᱛᱮ ᱤᱧ ᱫᱚ ᱵᱟᱧᱪᱟᱣ ᱤᱧ ᱧᱟᱢᱟ᱾ ᱢᱤᱫ ᱵᱟᱨ ᱦᱟᱸᱰᱮ ᱱᱟᱰᱮᱢ ᱵᱟᱰᱟᱭ ᱠᱟᱜᱼᱟ, ᱢᱟ ᱱᱚᱣᱟ ᱠᱚ ᱠᱟᱛᱷᱟ ᱨᱮᱜᱮ ᱵᱤᱥᱣᱟᱹᱥᱚᱜ ᱢᱮ᱾ ᱟᱨ ᱛᱤᱦᱤᱧ ᱠᱷᱚᱱ ᱟᱢᱟᱜ ᱜᱷᱟᱨᱚᱸᱡᱽ ᱨᱮ ᱢᱟ ᱠᱚᱭ ᱡᱚᱝ ᱯᱮ, ᱟᱯᱮ ᱡᱚᱛᱚ ᱦᱚᱲ ᱡᱟᱢᱟᱲ ᱠᱟᱛᱮ ᱠᱚᱭ ᱡᱚᱝ ᱯᱮ᱾ ᱟᱯᱮᱭᱟᱜ ᱵᱷᱩᱞ ᱪᱩᱠ, ᱟᱢᱟᱜ ᱜᱟᱹᱞᱛᱤ ᱠᱚ ᱤᱥᱥᱚᱨ ᱥᱟᱢᱟᱝ ᱨᱮ ᱤᱠᱟᱹ ᱠᱷᱚᱡᱽ ᱢᱮ᱾ ᱤᱥᱥᱚᱨ ᱫᱚ ᱟᱢᱟᱜ ᱜᱷᱟᱨᱚᱸᱡᱽ ᱮ ᱤᱠᱟᱹ ᱠᱟᱜᱼᱟ ᱟᱨ ᱵᱟᱧᱪᱟᱣ ᱮ ᱮᱢᱟ ᱯᱮᱭᱟ ᱟᱨ ᱟᱢᱟᱜ ᱱᱚᱣᱟ ᱫᱩᱠ ᱠᱷᱚᱡ ᱛᱤᱦᱤᱧ ᱜᱮ ᱚᱣᱟᱨ ᱢᱮᱭᱟ᱾ ᱟᱫᱚ ᱤᱥᱥᱚᱨᱟᱜ ᱠᱟᱛᱷᱟ ᱠᱚ ᱱᱚᱝᱠᱟ ᱜᱮ ᱟᱨᱦᱚᱸ ᱵᱟᱹᱲᱛᱤ ᱵᱟᱰᱟᱭ ᱞᱟᱹᱜᱤᱫ ᱟᱨ ᱩᱱᱤᱭᱟᱜ ᱠᱟᱛᱷᱟ ᱨᱮ ᱡᱟᱢᱟᱲᱚᱜ ᱞᱟᱹᱜᱤᱫ ᱩᱱᱤᱭᱟᱜ ᱠᱟᱛᱷᱟ ᱠᱚ ᱫᱤᱱᱟᱹᱢ ᱫᱤᱱ ᱱᱚᱝᱠᱟ ᱜᱮ ᱟᱸᱡᱚᱢ ᱢᱮ᱾ ᱟᱨ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ, ᱢᱟ ᱤᱥᱥᱚᱨᱟᱜ ᱠᱟᱛᱷᱟ ᱠᱚ ᱧᱟᱢ ᱞᱟᱹᱜᱤᱫ ᱥᱟᱵᱥᱠᱨᱟᱭᱤᱵ ᱠᱟᱜ ᱢᱮ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱠᱷᱚᱡ, ᱚᱠᱟ ᱫᱚ ᱱᱤᱛᱚᱜ ᱮᱢ ᱧᱮᱞᱮᱫ ᱠᱟᱱ, ᱟᱞᱮ ᱢᱤᱢᱤᱫ ᱠᱚ ᱴᱤᱢ ᱨᱮᱱ ᱟᱢ ᱟᱨ ᱟᱢᱟᱜ ᱜᱷᱟᱨᱚᱸᱡᱽ ᱞᱟᱹᱜᱤᱫ ᱡᱟᱣ ᱜᱮᱞᱮ ᱠᱚᱭ ᱡᱚᱝᱟ᱾ ᱟᱨ ᱟᱯᱮᱭᱟᱜ ᱜᱷᱟᱨᱚᱸᱡᱽ ᱨᱮ ᱥᱩᱞᱩᱠ ᱟᱨ ᱨᱟᱹᱥᱠᱟᱹ ᱦᱤᱡᱩᱜ᱾ ᱟᱫᱚ ᱠᱚᱭ ᱡᱚᱝ ᱞᱟᱹᱜᱤᱫ ᱟᱢ ᱦᱚᱸᱢ ᱥᱚᱢᱯᱚᱨᱠ ᱫᱟᱲᱮᱭᱟᱜᱼᱟ᱾ ᱱᱚᱜᱼᱚᱭ ᱪᱚᱴ ᱨᱮ ᱧᱮᱞᱚᱜ ᱠᱟᱱ ᱱᱚᱣᱟ ᱱᱚᱢᱵᱚᱨ ᱨᱮ ᱟᱢ ᱥᱚᱢᱯᱚᱨᱠ ᱫᱟᱲᱮᱭᱟᱜᱼᱟ᱾ ᱟᱨ ᱵᱤᱥᱮᱥ ᱡᱩᱫᱤ ᱟᱢ ᱜᱩᱦᱟ ᱠᱚ ᱥᱮ ᱟᱢᱟᱜ ᱢᱩᱥᱠᱤᱞᱟᱜ ᱠᱚ ᱟᱨ ᱞᱟᱹᱭ ᱥᱟᱱᱟᱭᱮᱫ ᱢᱮ ᱠᱷᱟᱡ, ᱱᱚᱣᱟ ᱪᱮ ᱱᱚᱢᱵᱚᱨ ᱨᱮ ᱡᱟᱹᱨᱩᱲ ᱥᱚᱢᱯᱚᱨᱠ ᱢᱮ, ᱡᱮᱢᱚᱱ ᱤᱥᱥᱚᱨ ᱛᱩᱞᱩᱡ ᱟᱢ ᱦᱚᱸ ᱡᱚᱲᱟᱣ ᱟᱠᱟᱱᱮᱢ ᱛᱟᱦᱮᱱ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱢᱟ ᱟᱯᱮ ᱢᱤᱢᱤᱫ ᱵᱚᱭᱦᱟ ᱢᱤᱥᱨᱟ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱯᱮ᱾ ᱱᱚᱣᱟ ᱜᱮ ᱟᱥ ᱠᱟᱛᱮ, ᱱᱚᱣᱟ ᱜᱮ ᱯᱟᱹᱛᱭᱟᱹᱣ ᱠᱟᱛᱮ ᱡᱮ ᱠᱤ ᱟᱵᱚᱨᱮᱱ ᱯᱨᱚᱵᱷᱩ ᱡᱤᱥᱩ ᱢᱟᱹᱥᱤ ᱟᱹᱰᱤ ᱩᱥᱟᱹᱨᱟ ᱦᱚᱭ ᱨᱤᱢᱤᱞ ᱨᱮ ᱦᱤᱡᱩᱜᱼᱟ᱾ ᱟᱫᱚ ᱠᱚᱭ ᱡᱚᱝ ᱨᱮ ᱡᱟᱢᱟᱲ ᱠᱟᱛᱮ ᱛᱟᱦᱮᱱ ᱯᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱢᱤᱫᱴᱮᱡ ᱞᱟᱹᱭ ᱡᱚᱝ ᱨᱮᱭᱟᱜ ᱠᱟᱛᱷᱟ ᱫᱚ ᱱᱚᱣᱟ ᱜᱮ, ᱱᱤᱭᱟᱹ 12 ᱱᱚᱵᱷᱮᱢᱵᱚᱨ 2023 ᱦᱟᱹᱵᱤᱡ ᱢᱤᱫ ᱵᱟᱨ ᱜᱮ ᱵᱷᱤᱰᱤᱭᱳ ᱫᱚ ᱱᱤᱭᱟᱹ ᱛᱟᱞᱟᱨᱮ ᱦᱤᱡᱩᱜᱼᱟ᱾ ᱚᱱᱟ ᱤᱭᱟᱹᱛᱮ ᱟᱞᱚᱯᱮ ᱦᱩᱫᱤᱥ ᱛᱟᱵᱚᱱᱟ ᱱᱚᱣᱟ ᱪᱮᱱᱮᱞ ᱠᱷᱚᱱ ᱵᱷᱤᱰᱤᱭᱳ ᱵᱟᱝ ᱦᱤᱡᱩᱜ ᱠᱟᱱᱟ, ᱢᱟ ᱡᱟᱣᱜᱮ ᱦᱤᱡᱩᱜᱼᱟ᱾ ᱟᱫᱚ ᱟᱯᱮ ᱢᱤᱢᱤᱫ ᱠᱚ ᱤᱥᱥᱚᱨᱟᱜ ᱠᱟᱛᱷᱟ ᱫᱚ ᱥᱮ ᱩᱱᱤᱭᱟᱜ ᱠᱟᱛᱷᱟ ᱚᱠᱟ ᱞᱟᱹᱭᱟᱹᱜᱚᱜ ᱠᱟᱱ ᱱᱚᱣᱟ ᱵᱷᱤᱰᱤᱭᱳ ᱨᱮ, ᱚᱱᱟ ᱫᱚ ᱛᱤᱥ ᱜᱮ ᱵᱟᱝ ᱢᱟᱨᱮᱜᱼᱟ᱾ ᱚᱱᱟ ᱰᱮᱴ ᱟᱨ ᱴᱟᱭᱤᱢ ᱮᱢ ᱧᱮᱞ ᱠᱷᱟᱱ ᱚᱱᱟ ᱦᱤᱥᱟᱹᱵ ᱛᱮ ᱢᱟᱨᱮ ᱦᱩᱭ ᱫᱟᱲᱮᱭᱟᱜᱼᱟ, ᱢᱮᱱᱠᱷᱟᱱ ᱤᱥᱥᱚᱨᱟᱜ ᱠᱟᱛᱷᱟ ᱫᱚ ᱛᱤᱥ ᱜᱮ ᱵᱟᱝ ᱢᱟᱨᱮᱜᱼᱟ᱾ ᱚᱱᱟ ᱤᱭᱟᱹᱛᱮ ᱩᱱᱤᱭᱟᱜ ᱢᱤᱢᱤᱫ ᱠᱟᱛᱷᱟ ᱠᱚ ᱧᱮᱞ ᱠᱟᱛᱮ ᱡᱟᱢᱟᱲᱚᱜ ᱨᱮᱭᱟᱜ ᱟᱵᱚᱣᱟᱜ ᱡᱤᱭᱚᱱ ᱨᱮ ᱢᱤᱫ ᱥᱤᱲᱤ ᱠᱷᱚᱡ, ᱵᱟᱨ ᱥᱤᱲᱤ ᱠᱷᱚᱡ, ᱯᱮ ᱥᱤᱲᱤ ᱠᱷᱚᱡ, ᱥᱤᱲᱤ ᱵᱟᱭ ᱥᱤᱲᱤ ᱚᱱᱠᱟ ᱜᱮ ᱤᱥᱥᱚᱨᱟᱜ ᱫᱷᱚᱨᱚᱢ ᱨᱮᱭᱟᱜ ᱦᱚᱨ ᱨᱮᱵᱚᱱ ᱞᱟᱦᱟ ᱤᱫᱤᱜᱼᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱮᱱ ᱢᱚᱡᱽ ᱵᱷᱤᱰᱤᱭᱳ ᱨᱮᱵᱚᱱ ᱧᱟᱯᱟᱢᱟ᱾ ᱟᱯᱮ ᱡᱚᱛᱚ ᱠᱚ ᱨᱟᱹᱥᱠᱟᱹ ᱛᱮ ᱛᱟᱦᱮᱱ ᱯᱮ, ᱡᱟᱢᱟᱲ ᱠᱟᱛᱮ ᱛᱟᱦᱮᱱ ᱯᱮ᱾ ᱤᱧ ᱟᱨ ᱤᱧᱟᱹᱜ ᱴᱤᱢ ᱥᱮᱫ ᱠᱷᱚᱡ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱢᱤᱢᱤᱫ ᱵᱚᱭᱦᱟ ᱢᱤᱥᱨᱟ ᱠᱚ ᱟᱹᱰᱤ ᱨᱟᱹᱥᱠᱟᱹ ᱥᱟᱞᱟᱜ ᱠᱷᱟᱸᱫᱽᱨᱤᱧ ᱫᱩᱞᱟᱹᱲ ᱛᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾